ᱢᱟᱱᱟ, ᱱᱩᱭ ᱦᱚᱲ ᱫᱚᱭ ᱚᱠᱟᱭᱮᱱᱟ ᱵᱷᱟᱞᱟ? ᱮᱱᱟᱝ ᱨᱮ ᱫᱚᱠᱟᱱᱮ ᱪᱟᱞᱟᱣ ᱟᱠᱟᱱᱟ, ᱱᱤᱛ ᱦᱚᱸ ᱵᱟᱭ ᱨᱩᱣᱟᱹᱲ ᱞᱮᱱ ᱫᱚ᱾ ᱥᱮ ᱫᱚᱠᱟᱱ ᱨᱮᱜᱮ ᱨᱮᱦᱮᱫ ᱡᱟᱱᱟᱢ ᱟᱫᱮᱭᱟ? ᱦᱮᱸᱛᱟᱭ ᱪᱚ, ᱵᱟᱝ ᱫᱚ ᱠᱩᱲᱤ ᱠᱚ ᱥᱟᱞᱟᱜ ᱮ ᱛᱷᱩᱛᱤ ᱡᱚᱝ ᱠᱟᱱᱟ᱾ ᱦᱮᱡ ᱛᱮᱫ ᱮ ᱦᱮᱡ ᱞᱮᱱ ᱜᱮ, ᱵᱟᱹᱵᱩ ᱨᱟᱭ ᱵᱮᱥ ᱴᱷᱤᱠᱤᱧ ᱮᱢ ᱠᱟᱛᱟᱭᱟ᱾ ᱮᱱᱟᱝ ᱨᱤᱱᱤᱡ ᱦᱚᱲ ᱚᱲᱟᱜ ᱜᱮ ᱵᱟᱭ ᱩᱭᱦᱟᱹᱨᱮᱜᱼᱟ᱾ ᱩᱭᱦᱟᱹᱨ ᱠᱟᱛᱮ ᱜᱮᱛᱚᱧ ᱦᱮᱡ ᱟᱠᱟᱱᱟ, ᱪᱷᱚᱱᱪᱷᱚᱱᱤ᱾ ᱟᱢ ᱫᱚ ᱚᱠᱚᱭ? ᱤᱧ ᱫᱚ ᱥᱚᱸᱰᱚ ᱵᱚᱸᱜᱟ᱾ ᱵᱮᱨᱮᱞ ᱡᱤᱞᱤᱧ ᱡᱚᱢᱟ, ᱢᱟᱭᱟᱢ ᱛᱤᱧ ᱛᱩᱯᱩᱱᱟ᱾ ᱢᱮᱱᱠᱷᱟᱱ ᱱᱚᱰᱮ ᱫᱚ ᱪᱮᱫᱟᱜ? ᱵᱟᱢ ᱵᱟᱰᱟᱭᱟ ᱛᱷᱩᱝᱜᱽᱞᱤ, ᱟᱢ ᱞᱮᱠᱟᱱ ᱠᱩᱲᱤ ᱚᱠᱟ ᱨᱮᱠᱚ ᱛᱟᱦᱮᱱᱟ, ᱚᱸᱰᱮ ᱫᱚ ᱤᱧᱤᱧ ᱥᱮᱴᱮᱨᱚᱜ ᱜᱮᱭᱟ᱾ ᱪᱮᱫᱟᱜ ᱢᱟᱥᱮ? ᱪᱮᱫᱟᱜ ᱪᱚᱢ ᱦᱮᱡ ᱟᱠᱟᱱ? ᱞᱚᱜᱚᱱ ᱨᱩᱣᱟᱹᱲ ᱜᱚᱫᱚᱜ ᱢᱮᱧ ᱢᱮᱛᱟᱢ ᱠᱟᱱᱟ, ᱟᱨ ᱵᱟᱝᱠᱷᱟᱱ᱾ ᱦᱚᱦᱚᱭᱟᱢ, ᱵᱤᱱᱴᱷᱤᱢ ᱩᱰᱩᱠᱟ᱾ ᱢᱮᱱᱠᱷᱟᱱ ᱪᱷᱚᱱᱪᱷᱚᱱᱤ, ᱟᱢᱟᱜ ᱥᱚᱸᱫᱷᱟᱲ ᱵᱟᱦᱟ ᱦᱚᱲᱢᱚ ᱥᱚᱸᱫᱷᱟᱭᱱᱤ ᱛᱮᱜᱮ ᱛᱚ ᱤᱧ ᱢᱟ ᱱᱚᱰᱮᱧ ᱥᱮᱴᱮᱨ ᱟᱠᱟᱱᱟ᱾ ᱢᱟᱱᱮ? ᱵᱟᱢ ᱵᱩᱡᱷᱟᱹᱣ ᱞᱮᱜᱼᱟ? ᱛᱷᱩ ᱛᱷᱩ ᱛᱷᱩᱝᱜᱽᱞᱤ᱾ ᱤᱧ ᱫᱚ ᱟᱢᱟᱜ ᱡᱩᱣᱟᱹᱱ ᱦᱚᱲᱢᱚ ᱟᱥᱛᱮ ᱵᱩᱨᱩ ᱠᱷᱚᱱᱤᱧ ᱟᱬᱜᱚ ᱦᱮᱡ ᱟᱠᱟᱱᱟ ᱡᱟᱴᱟ ᱠᱩᱞ ᱞᱮᱠᱟ᱾ ᱫᱮᱞᱟ, ᱤᱧᱟᱜ ᱠᱚᱲᱟᱢ ᱠᱚᱞᱮ ᱛᱮ᱾ ᱞᱚᱢᱯᱚᱴ, ᱚᱲᱟᱜ ᱵᱷᱤᱛᱨᱤᱢ ᱵᱚᱞᱚ ᱦᱮᱡ ᱟᱠᱟᱱ ᱛᱮ ᱵᱟᱠᱟᱨ ᱥᱟᱹᱴᱤᱢ ᱵᱚᱠᱟᱜ ᱠᱟᱱᱟ᱾ ᱞᱚᱜᱚᱱ ᱱᱤᱠᱟᱹᱞ ᱜᱚᱫᱚᱜ ᱢᱮᱧ ᱢᱮᱛᱟᱢ ᱠᱟᱱᱟ᱾ ᱪᱟᱞᱟᱜ ᱟᱹᱧ ᱪᱷᱚᱱᱪᱷᱚᱱᱤ, ᱪᱟᱞᱟᱜ ᱟᱹᱧ᱾ ᱛᱟᱦᱮᱱ ᱞᱟᱹᱜᱤᱫ ᱫᱚ ᱵᱟᱹᱧ ᱦᱮᱡ ᱟᱠᱟᱱᱟ, ᱪᱟᱞᱟᱜ ᱜᱤᱭᱟᱹᱧ᱾ ᱛᱚᱵᱮ ᱮᱠᱷᱮᱱ ᱛᱤ ᱛᱮᱫᱚ ᱵᱟᱝᱟ᱾ ᱪᱮᱫ ᱟᱫᱚᱢ ᱠᱷᱚᱡᱚᱜ ᱠᱟᱱᱟ? ᱞᱟᱹᱵᱤᱫ ᱞᱩᱴᱤ ᱛᱮ ᱥᱟᱶᱛᱮ ᱩᱨᱜᱩᱢ᱾ ᱵᱟᱝᱟ! ᱤᱥᱥᱟ! ᱮ ᱛᱷᱩᱝᱞᱤ ᱢᱩᱝᱞᱤ, ᱪᱮᱫᱟᱜ ᱱᱟ ᱜᱷᱩᱲᱪᱤ ᱵᱟᱵᱮᱨ ᱞᱮᱠᱟ ᱫᱚᱢ ᱯᱮᱴᱮᱨ ᱥᱟᱦᱟᱜ ᱠᱟᱱᱟ, ᱦᱮᱸ? ᱫᱮᱞᱟ᱾ ᱮᱭ ᱵᱤᱫᱷᱩ, ᱚᱲᱟᱜ ᱨᱮᱫᱚ ᱫᱟᱹᱭ ᱢᱟᱹᱭ ᱠᱚᱫᱚ ᱵᱟᱹᱱᱩᱜ ᱠᱚ ᱛᱟᱢᱟ? ᱪᱷᱤᱸᱰᱟ ᱩᱲᱪᱷᱤᱛ ᱪᱚᱴᱷᱟ ᱨᱟᱯᱟᱜ᱾ ᱨᱟᱯᱟᱜ ᱠᱟᱛᱮ ᱫᱚ ᱵᱟᱭ ᱡᱚᱢᱟ ᱱᱩᱭ ᱥᱚᱸᱰᱚ ᱵᱚᱸᱜᱟ, ᱵᱮᱨᱮᱞ ᱛᱮᱜᱮ ᱡᱚᱢᱟ᱾ ᱩᱞ ᱵᱤᱞᱤ ᱦᱚᱲᱢᱚ, ᱛᱤᱨᱤᱞ ᱵᱤᱞᱤ ᱥᱚᱲᱚᱢ, ᱦᱮᱲᱮᱢᱟ ᱥᱮ ᱠᱟᱥᱟ, ᱞᱟᱹᱠᱛᱤᱭᱟᱱᱟ ᱪᱟᱠᱷᱟ᱾ ᱫᱮᱞᱟ, ᱫᱮᱞᱟ ᱱᱟ᱾ ᱮ ᱪᱷᱚᱱᱪᱷᱚᱱᱤ᱾ ᱵᱟᱝᱟ, ᱤᱧ ᱥᱮᱱ ᱫᱚ ᱢᱚᱴᱷᱮ ᱟᱞᱚᱢ ᱞᱟᱦᱟᱜᱼᱟ᱾ ᱟᱞᱚᱢ ᱞᱟᱦᱟᱜᱼᱟ ᱢᱮᱛᱟᱢ ᱠᱟᱹᱱᱟᱹᱧ᱾ ᱦᱚᱲᱢᱚ ᱟᱞᱚᱢ ᱡᱚᱴᱮᱫ ᱛᱤᱧᱟ᱾ ᱮ ᱪᱷᱚᱱᱪᱷᱚᱱᱤ, ᱟᱢᱟᱜ ᱦᱚᱲᱢᱚ ᱞᱚᱵ ᱛᱮᱫᱚ ᱵᱟᱹᱧ ᱦᱮᱡ ᱟᱠᱟᱱᱟ᱾ ᱤᱧ ᱫᱩᱧ ᱦᱮᱡ ᱟᱠᱟᱱᱟ ᱟᱯᱮ ᱚᱲᱟᱜ ᱨᱮᱱᱟᱜ ᱵᱟᱹᱴᱤ ᱵᱟᱹᱞᱴᱤ ᱞᱚᱴᱟ ᱞᱟᱞᱚᱪ ᱛᱮ᱾ ᱭᱮᱥ, ᱫᱮ, ᱫᱮ, ᱫᱮ᱾ ᱪᱮᱫ? ᱪᱮᱫ ᱮᱢ ᱢᱮᱱ ᱠᱮᱜᱼᱟ? ᱠᱟᱹᱞᱤ, ᱵᱟᱢ ᱟᱸᱡᱚᱢ ᱴᱷᱤᱠᱟᱹ ᱞᱮᱜᱼᱟ? ᱞᱩᱛᱩᱨ ᱧᱮᱞ ᱛᱮᱞᱟᱝ ᱜᱚᱡᱟᱜ ᱟᱢᱟ᱾ ᱟᱣ! ᱵᱟᱝᱟ, ᱤᱧ ᱫᱚ ᱤᱠᱟᱹ ᱠᱟᱹᱧ ᱢᱮ᱾ ᱴᱟᱠᱟ ᱠᱟᱹᱣᱰᱤ ᱥᱚᱱᱟ ᱨᱩᱯᱟᱹ ᱤᱧ ᱫᱚ ᱚᱠᱟᱨᱤᱧ ᱧᱟᱢᱟ? ᱤᱧ ᱫᱚ ᱚᱦᱚᱧ ᱮᱢ ᱠᱮᱢᱟ᱾ ᱮ ᱥᱟᱞᱤ, ᱢᱩᱡᱷᱮ ᱜᱩᱥᱥᱟ ᱢᱚᱛ ᱫᱤᱞᱟᱣ, ᱟᱨ ᱵᱟᱝᱠᱷᱟᱱ ᱞᱟᱝ᱾ ᱫᱮ, ᱚᱰᱚᱠ ᱢᱮ ᱫᱮ᱾ ᱵᱟᱢ ᱮᱢᱚᱜᱼᱟ? ᱵᱟᱝᱟ᱾ ᱛᱚᱵᱮ ᱥᱚᱱᱛᱚᱨᱚᱜ ᱢᱮ᱾ ᱚᱠᱚᱭ ᱚᱠᱟᱨᱮ ᱢᱮᱱᱟᱜ ᱯᱮᱭᱟ? ᱫᱩᱜ ᱠᱟᱹᱧ ᱯᱮ᱾ ᱱᱩᱭ ᱯᱟᱯᱤ ᱵᱷᱟᱝᱜᱟᱲᱟ ᱴᱷᱮᱱ ᱠᱷᱚᱱ ᱫᱩᱜ ᱠᱟᱹᱧ ᱯᱮ᱾ ᱤᱥᱥᱟ! ᱦᱤᱞᱤ ᱫᱟᱹᱭ, ᱤᱧ ᱜᱮ, ᱤᱧ ᱜᱮ, ᱤᱧ ᱥᱤᱵᱩ᱾ ᱮ ᱱᱟ, ᱟᱢ ᱩᱪᱤᱛ᱾ ᱮᱛᱮ ᱥᱤᱵᱩ, ᱮᱛᱮ ᱥᱤᱵᱩ, ᱟᱨ ᱠᱟᱹᱴᱤᱡ ᱠᱷᱟᱱ ᱜᱮᱢ ᱦᱟᱨᱴ ᱯᱷᱮᱞ ᱦᱚᱪᱚ ᱠᱤᱧᱟ᱾ ᱵᱚᱫᱢᱟᱥ, ᱞᱟᱹᱭ ᱢᱮ, ᱟᱨᱦᱚᱸᱢ ᱵᱚᱛᱚᱨ ᱦᱚᱪᱚᱧᱟ? ᱦᱚᱸ, ᱵᱟᱝᱟ, ᱵᱟᱝᱟ, ᱦᱟᱹᱥᱩᱧ ᱠᱟᱱᱟ ᱞᱟᱹᱭ ᱫᱟ, ᱟᱲᱟᱜ ᱠᱟᱹᱧ ᱢᱮ, ᱟᱲᱟᱜ ᱠᱟᱹᱧ ᱢᱮ, ᱟᱹᱰᱤ ᱡᱳᱨ ᱦᱟᱹᱥᱩᱧ ᱠᱟᱱ ᱫᱚ᱾ ᱟᱨᱦᱚᱸᱢ ᱵᱚᱛᱚᱨ ᱦᱚᱪᱚᱧᱟ? ᱭᱮᱥ, ᱱᱚ, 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 ᱵᱟᱝᱟ, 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 ᱦᱤᱞᱤ ᱫᱟᱹᱭ᱾ ᱦᱤᱞᱤ ᱫᱟᱹᱭ, ᱟᱥᱚᱞ ᱨᱮ ᱠᱞᱟᱵᱽ ᱨᱮᱱᱟᱜ ᱰᱨᱟᱢᱟ ᱨᱮ ᱢᱤᱫᱴᱟᱝ ᱠᱩᱴ ᱪᱚᱨᱤᱛᱨᱚ ᱠᱚ ᱮᱢ ᱠᱟᱣᱫᱤᱧᱟ, ᱚᱱᱟᱛᱮ᱾ ᱠᱩᱴ ᱪᱚᱨᱤᱛᱨᱚ ᱢᱟᱱᱮ? ᱢᱟᱱᱮ ᱫᱚ, हमारा नाम पूरा मिट्टी में मिला दिया। ᱜᱚᱵᱵᱚᱨ ᱥᱤᱝ᱾ ᱠᱟᱨᱮᱠᱴ, ᱵᱷᱤᱞᱮᱱ ᱨᱳᱞ᱾ ᱪᱷᱩᱨᱤ ᱠᱤᱨᱤᱧᱮᱢ ᱵᱷᱮᱡᱟ ᱞᱤᱫᱤᱧᱟ ᱥᱮ, ᱧᱟᱢ ᱠᱮᱫ ᱠᱷᱟᱱᱤᱧ ᱨᱤᱦᱟᱨᱥᱟᱞ ᱧᱚᱜ ᱜᱚᱫ ᱠᱮᱜᱼᱟ᱾ ᱧᱟᱢ ᱠᱟᱱᱟᱢ, ᱦᱩᱸ? ᱱᱟᱦᱤ, ᱢᱚᱴᱷᱮ ᱵᱟᱝ᱾ ᱟᱪᱪᱷᱟ ᱥᱤᱵᱩ, ᱫᱟᱠᱟ ᱠᱚᱫᱚ ᱨᱮᱸᱜᱮᱡᱮᱱ ᱢᱮᱭᱟ ᱥᱮ ᱵᱟᱝ? ᱥᱮ ᱱᱚᱝᱠᱟ ᱜᱮᱢ ᱰᱤᱸᱜᱟᱹᱨ ᱵᱟᱲᱟᱭᱟ? ᱫᱩ, ᱛᱤ ᱡᱟᱸᱜᱟ ᱟᱹᱨᱩᱵ ᱯᱷᱟᱨᱪᱟ ᱦᱤᱡᱩᱜ ᱢᱮ, ᱫᱟᱠᱟ ᱢᱟᱹᱰᱤᱧ ᱞᱩ ᱟᱢ ᱠᱟᱱᱟ᱾ ᱛᱤᱸᱜᱩ ᱛᱷᱤᱨᱮᱱ ᱫᱚᱢ, ᱫᱩ᱾ ᱫᱟᱠᱟ? ᱨᱮᱸᱜᱮᱡ ᱛᱮᱛᱟᱝ ᱜᱮ ᱵᱟᱹᱧ ᱟᱴᱠᱟᱨᱮᱜᱼᱟ ᱦᱤᱞᱤ ᱫᱟᱹᱭ᱾ ᱞᱟᱡ ᱢᱚᱪᱟ ᱥᱟᱱᱟᱢ ᱵᱤ ᱪᱟᱵᱟ ᱟᱠᱟᱱ ᱛᱤᱧᱟ᱾ ᱢᱟ ᱞᱟᱡ ᱛᱩᱱᱩᱢ ᱛᱤᱧ ᱢᱮ, ᱚᱠᱟ ᱞᱮᱠᱟ ᱰᱩᱵᱰᱩᱵᱩ ᱟᱠᱟᱱ ᱛᱤᱧᱟ᱾ ᱨᱮᱸᱜᱮᱡ ᱛᱮᱛᱟᱝ ᱥᱟᱱᱟᱢ ᱮᱠᱫᱚᱢ ᱫᱟᱯᱟᱞ ᱪᱟᱵᱟ ᱩᱛᱟᱹᱨ ᱟᱠᱟᱱ ᱛᱤᱧᱟ᱾ ᱵᱟᱡᱟᱨ ᱨᱮ ᱪᱮᱫ ᱠᱚᱢ ᱡᱚᱢ ᱛᱚᱨᱟ ᱠᱮᱜᱼᱟ? ᱥᱮ ᱩᱞᱴᱟᱹ ᱫᱷᱤᱨᱤ ᱛᱟᱱᱟᱢ ᱩᱫ ᱠᱟᱣᱱᱟ? ᱮᱱᱟᱝ ᱨᱮ ᱫᱟᱠᱟ ᱡᱚᱢ ᱠᱟᱛᱮᱢ ᱩᱰᱩᱠ ᱟᱠᱟᱱᱟ, ᱱᱤᱛ ᱦᱚᱸ ᱵᱟᱝ ᱨᱮᱸᱜᱮᱡᱮᱱ ᱢᱮᱭᱟ? ᱦᱤᱞᱤ ᱫᱟᱹᱭ, ᱟᱢ ᱞᱮᱠᱟᱱ ᱦᱤᱞᱤ ᱫᱟᱹᱭ ᱡᱟᱦᱟᱸ ᱜᱷᱟᱨᱚᱸᱡᱽ ᱨᱮ ᱢᱮᱱᱟᱜ ᱠᱚᱣᱟ, ᱢᱮᱱᱟᱜᱼᱟ ᱥᱤᱯᱤᱵᱤᱞ ᱨᱚᱲ ᱞᱟᱸᱫᱟ, ᱚᱸᱰᱮ ᱟᱨᱦᱚᱸ ᱨᱮᱸᱜᱮᱡ ᱛᱮᱛᱟᱝ ᱥᱮᱛᱮᱧᱚᱜᱼᱟ ᱚᱠᱟ ᱠᱷᱚᱱ? ᱦᱤᱞᱤ ᱫᱟᱹᱭ, ᱦᱩᱰᱤᱧ ᱦᱩᱰᱤᱧ ᱨᱮ ᱟᱭᱳ ᱵᱟᱵᱟ ᱛᱤᱧ ᱴᱩᱣᱟᱹᱨ ᱟᱠᱟᱱᱟ, ᱮᱸᱜᱟᱧ ᱟᱹᱯᱩᱧᱟᱜ ᱢᱮᱫᱦᱟ ᱵᱟᱹᱧ ᱴᱷᱤᱠᱟᱹ ᱛᱤᱭᱳᱜ ᱛᱟᱹᱠᱤᱱᱟ᱾ ᱮᱱᱛᱮ ᱨᱮᱦᱚᱸ ᱱᱚᱣᱟ ᱢᱚᱱᱮ ᱡᱤᱣᱤ ᱨᱮ ᱱᱟᱥᱮᱱᱟᱜ ᱦᱚᱸ ᱫᱩᱠ ᱵᱟᱹᱧ ᱟᱴᱠᱟᱨ ᱜᱮᱭᱟ᱾ ᱪᱮᱫᱟᱜ ᱵᱟᱰᱟᱭᱟᱢ? ᱪᱮᱫᱟᱜ ᱥᱤᱵᱩ? ᱟᱹᱵᱤᱱ ᱜᱮ ᱤᱧ ᱨᱤᱱ ᱟᱭᱳ ᱵᱟᱵᱟ᱾ ᱤᱧᱟᱜ ᱱᱚᱣᱟ ᱠᱚᱲᱟᱢ ᱚᱱᱛᱚᱨ ᱨᱤᱧ ᱛᱷᱟᱯᱚᱱ ᱟᱠᱟᱫ ᱵᱤᱱᱟ᱾ ᱛᱮᱦᱮᱧ ᱟᱹᱵᱤᱱᱟᱜ ᱥᱚᱦᱟᱜᱽ ᱫᱩᱞᱟᱹᱲ ᱛᱮ ᱟᱭᱳ ᱵᱟᱵᱟᱧ ᱦᱤᱲᱤᱧ ᱟᱠᱟᱫ ᱠᱤᱱᱟ᱾ ᱥᱤᱵᱩ᱾ ᱦᱳᱭ ᱦᱤᱞᱤ ᱫᱟᱹᱭ, ᱫᱟᱫᱟ ᱛᱤᱱᱟᱹᱜ ᱦᱟᱨᱠᱮᱛ ᱠᱟᱛᱮ, ᱢᱚᱞᱚᱝ ᱩᱫᱽᱜᱟᱹᱨ ᱫᱟᱜ ᱡᱚᱫ ᱠᱟᱛᱮ ᱴᱟᱠᱟᱭ ᱡᱚᱜᱟᱲ ᱟᱹᱫᱤᱧ ᱛᱮ ᱛᱮᱦᱮᱧ ᱤᱧ ᱜᱨᱮᱡᱩᱭᱮᱥᱚᱱ ᱤᱧ ᱠᱚᱢᱯᱞᱤᱴ ᱠᱮᱫᱼᱟ᱾ ᱟᱨ ᱱᱚᱛᱮ ᱟᱵᱚᱣᱟᱜ ᱜᱷᱟᱨᱚᱸᱡᱽ ᱨᱮ ᱟᱠᱟᱞ ᱟᱱᱟᱴ᱾ ᱮᱱᱛᱮ ᱨᱮᱦᱚᱸ ᱦᱟᱨᱠᱮᱛ ᱪᱮᱫ ᱠᱟᱱᱟ ᱢᱤᱫ ᱩᱰᱤᱡ ᱦᱚᱸ ᱵᱟᱹᱵᱤᱱ ᱵᱟᱲᱟᱭ ᱛᱤᱭᱳᱜ ᱦᱚᱪᱚ ᱟᱠᱟᱫᱤᱧᱟ᱾ ᱥᱤᱵᱩ, ᱟᱢ ᱫᱟᱫᱟ ᱫᱚ ᱵᱚᱸᱜᱟ ᱞᱮᱠᱟᱱ ᱦᱚᱲ ᱠᱟᱱᱟᱭ᱾ ᱵᱟᱹᱧ ᱵᱟᱲᱟᱭᱟ ᱱᱚᱣᱟ ᱫᱷᱟᱹᱨᱛᱤ ᱨᱮ ᱛᱤᱱᱟᱹᱜ ᱜᱟᱱ ᱦᱚᱲ ᱢᱮᱱᱟᱜ ᱠᱚᱣᱟ ᱟᱢ ᱫᱟᱫᱟ ᱞᱮᱠᱟᱱ ᱠᱚ᱾ ᱦᱳᱭ ᱦᱤᱞᱤ ᱫᱟᱹᱭ, ᱤᱧ ᱫᱟᱫᱟ ᱫᱚ ᱵᱚᱸᱜᱟ ᱞᱮᱠᱟᱱ ᱦᱚᱲ ᱜᱮ᱾ ᱚᱱᱟᱛᱤᱧ ᱢᱚᱱᱮ ᱟᱠᱟᱫᱼᱟ, ᱟᱫᱚ ᱮᱠᱞᱟ ᱛᱮᱫᱚ ᱜᱷᱟᱨᱚᱸᱡᱽ ᱵᱷᱟᱹᱨᱤᱭᱟᱹ ᱫᱚ ᱵᱟᱹᱧ ᱜᱚᱜ ᱦᱚᱪᱚ ᱟᱭᱟ᱾ ᱤᱧ ᱦᱚᱸᱧ ᱜᱚᱜ ᱜᱚᱲᱚ ᱟᱭᱟ᱾ ᱢᱚᱱᱮ ᱟᱠᱟᱫᱟᱹᱧ ᱠᱳᱞᱠᱟᱛᱟ ᱥᱮᱱᱤᱧ ᱪᱟᱞᱟᱜᱼᱟ᱾ ᱚᱱᱛᱮ ᱨᱮ ᱡᱩᱫᱤ ᱡᱟᱦᱟᱸ ᱞᱮᱠᱟᱱᱟᱜ ᱢᱤᱫᱴᱟᱝ ᱜᱟᱱ ᱪᱟᱹᱠᱨᱤ ᱛᱟᱱᱟᱜ ᱤᱧ ᱧᱟᱢ ᱠᱷᱟᱱ᱾ ᱟᱢ ᱠᱳᱞᱠᱟᱛᱟᱢ ᱪᱟᱞᱟᱜᱼᱟ ᱥᱤᱵᱩ? ᱟᱢ ᱫᱟᱫᱟᱭ ᱨᱮᱵᱮᱱᱟᱭ ᱛᱚ? ᱟᱨᱮ ᱨᱮᱵᱮᱱ ᱨᱮᱦᱚᱸ ᱟᱢᱮᱢ ᱪᱟᱞᱟᱣ ᱞᱮᱱᱠᱷᱟᱱ ᱟᱹᱞᱤᱧ ᱟᱢ ᱫᱟᱫᱟ ᱛᱟᱹᱞᱤᱧᱟᱜ ᱪᱮᱫ ᱦᱩᱭᱩᱜ ᱛᱟᱹᱞᱤᱧᱟ, ᱚᱱᱟ ᱢᱤᱫ ᱫᱷᱟᱣ ᱮᱢ ᱵᱷᱟᱹᱵᱤᱛ ᱟᱹᱪᱩᱨ ᱟᱠᱟᱫᱼᱟ? ᱱᱚᱣᱟ ᱚᱲᱟᱜ ᱱᱤᱥᱩᱱ ᱩᱛᱟᱹᱨᱚᱜᱼᱟ ᱟᱹᱞᱤᱧ ᱵᱟᱹᱜᱤ ᱠᱟᱛᱮ ᱟᱢ᱾ ᱟᱹᱵᱤᱱ ᱵᱟᱹᱜᱤ ᱠᱟᱛᱮ, ᱱᱚᱣᱟ ᱚᱲᱟᱜ ᱵᱟᱹᱜᱤ ᱠᱟᱛᱮ ᱢᱟ ᱥᱮᱱᱚᱜ ᱢᱟ ᱵᱟᱝ ᱥᱟᱱᱟᱧ ᱠᱟᱱᱟ ᱦᱤᱞᱤ ᱫᱟᱹᱭ᱾ ᱮᱱᱛᱮ ᱨᱮᱦᱚᱸ ᱟᱵᱚᱣᱟᱜ ᱜᱷᱟᱨᱚᱸᱡᱽ ᱠᱟᱛᱷᱟᱧ ᱩᱭᱦᱟᱹᱨ ᱵᱷᱟᱹᱵᱤ ᱞᱮᱠᱷᱟᱱ ᱦᱟᱯᱮᱱ ᱫᱤᱱ ᱨᱮ ᱤᱧ ᱦᱚᱸᱛᱚ ᱤᱧᱟᱹᱜ ᱡᱟᱸᱜᱟ ᱛᱮ ᱛᱤᱸᱜᱩ ᱠᱮᱴᱮᱡ ᱞᱟᱹᱠᱛᱤ ᱠᱟᱱ ᱛᱤᱧᱟ᱾ ᱥᱤᱵᱩ, ᱪᱟᱞᱟᱜ ᱡᱚᱠᱷᱚᱱᱮᱢ ᱢᱚᱛ ᱟᱠᱟᱜᱼᱟ, ᱵᱟᱹᱧ ᱢᱟᱱᱟ ᱢᱮᱭᱟ ᱵᱟᱹᱵᱩ, ᱥᱮᱱᱚᱜ ᱢᱮ᱾ ᱛᱚᱵᱮ ᱥᱮᱴᱮᱨ ᱠᱟᱛᱮ ᱵᱩᱜᱤ ᱵᱟᱹᱲᱤᱡ ᱵᱮᱣᱨᱟ ᱛᱟᱞᱟᱛᱮ ᱵᱟᱲᱟᱭ ᱦᱚᱪᱚ ᱞᱤᱧ ᱢᱮ᱾ ᱴᱷᱤᱠᱟᱹ ᱛᱟᱦᱮᱱ ᱛᱟᱢᱟ ᱛᱚ? ᱥᱮ ᱪᱟᱹᱠᱨᱤ ᱧᱟᱢ ᱛᱟᱭᱚᱢ ᱫᱟᱫᱟ ᱦᱤᱞᱤᱭᱟᱜ ᱠᱟᱛᱷᱟᱢ ᱦᱤᱲᱤᱧᱟ? ᱵᱟᱝᱟ ᱦᱤᱞᱤ ᱫᱟᱹᱭ, ᱵᱟᱝᱟ᱾ ᱱᱚᱣᱟ ᱫᱷᱟᱹᱨᱛᱤ ᱨᱮᱭᱟᱜ ᱡᱷᱚᱛᱚᱣᱟᱜ ᱤᱧ ᱦᱤᱲᱤᱧ ᱫᱟᱲᱮᱭᱟᱜᱼᱟ᱾ ᱦᱤᱲᱤᱧ ᱫᱟᱲᱮᱭᱟᱠᱚᱣᱟᱹᱧ ᱵᱚᱸᱜᱟ ᱵᱩᱨᱩ, ᱮᱱᱛᱮ ᱨᱮᱦᱚᱸ ᱫᱟᱫᱟ ᱦᱤᱞᱤ ᱫᱚ ᱵᱟᱝ᱾ ᱧᱮᱞ ᱢᱮᱥᱮ, ᱧᱮᱞ ᱢᱮᱥᱮ ᱦᱤᱞᱤ ᱫᱟᱹᱭ, ᱤᱧ ᱪᱟᱹᱠᱨᱤᱧ ᱧᱟᱢ ᱞᱮᱠᱷᱟᱱ ᱯᱩᱭᱞᱩ ᱵᱮᱛᱚᱱ ᱴᱟᱠᱟ ᱛᱮ ᱟᱢ ᱞᱟᱹᱜᱤᱫ ᱤᱧ ᱟᱹᱜᱩᱭᱟ ᱥᱟᱹᱲᱤ, ᱥᱟᱭᱟ, ᱵᱞᱟᱣᱩᱡᱽ ᱟᱨ ᱫᱟᱫᱟ ᱞᱟᱹᱜᱤᱫ ᱥᱟᱨᱴ ᱯᱮᱱᱴ ᱟᱨ ᱤᱭᱟᱹ ᱞᱟᱹᱜᱤᱫ ᱢᱤᱫᱴᱟᱝ ᱥᱟᱹᱲᱤ᱾ ᱤᱭᱟᱹ? ᱤᱭᱟᱹ ᱫᱚ ᱚᱠᱚᱭ? ᱳᱦᱳ, ᱵᱩᱡᱷᱟᱹᱣ ᱟᱠᱟᱫ ᱟᱹᱧ᱾ ᱟᱫᱚ ᱦᱮᱸᱭᱟ, ᱩᱱᱤ ᱤᱭᱟᱹ ᱫᱚ ᱚᱠᱚᱭ? ᱩᱱᱤ ᱤᱭᱟᱹ ᱫᱚ ᱢᱟᱱᱮ, ᱛᱟᱦᱮᱱᱚᱜ ᱛᱟᱭᱚᱢ ᱛᱤᱧ ᱞᱟᱹᱭᱟᱢᱟ᱾ ᱥᱤᱵᱩ, ᱥᱤᱵᱩ, ᱛᱤᱸᱜᱩ ᱞᱮᱱ ᱢᱮ᱾ ᱟᱸᱡᱚᱢ ᱞᱮᱢ ᱥᱤᱵᱩ? ᱳᱦᱳ, ᱩᱠᱩᱨᱮ ᱟᱸᱡᱚᱢ ᱞᱮᱜᱼᱟ ᱧᱮᱞᱮ ᱠᱟᱱᱟᱢ? ᱱᱮᱰᱟ ᱜᱚᱸᱰᱟ ᱨᱚᱯᱚᱲ ᱠᱟᱛᱮ ᱩᱭᱦᱟᱹᱨ ᱵᱟᱹᱱᱩᱜ ᱛᱟᱢ, ᱨᱮᱸᱜᱮᱡ ᱵᱟᱹᱱᱩᱜ, ᱛᱮᱛᱟᱝ ᱵᱟᱹᱱᱩᱜ, ᱵᱟᱹᱱᱩᱜ ᱢᱮᱭᱟ ᱟᱢ᱾ ᱛᱟᱺᱜᱤ ᱛᱟᱲᱟᱜ ᱢᱮᱱᱟᱹᱧ ᱜᱮᱭᱟ, ᱚᱠᱟᱭᱮᱱᱟᱢ ᱜᱚ? ᱛᱤᱥᱮᱢ ᱦᱤᱡᱩᱜ ᱫᱩᱞᱟᱹᱲ ᱜᱟᱛᱮ, ᱡᱤᱣᱤ ᱡᱩᱨᱤ ᱞᱚ? ᱵᱷᱩᱛ ᱡᱩᱜᱤᱱ ᱵᱷᱩᱛ ᱫᱟᱢ ᱯᱟᱫᱟᱲᱟᱝ, ᱪᱚᱨ ᱪᱚᱨ ᱪᱚᱪᱚᱨ ᱪᱚᱨ ᱰᱟᱹᱱ ᱵᱷᱩᱛ ᱡᱩᱜᱤᱱ ᱵᱷᱩᱛ ᱫᱟᱢ ᱯᱟᱫᱟᱲᱟᱝ, ᱪᱚᱨ ᱪᱚᱨ ᱪᱚᱪᱚᱨ ᱪᱚᱨ ᱰᱟᱹᱱ ᱵᱷᱩᱛ᱾ ᱮ ᱛᱮᱞᱟ, ᱮ ᱛᱮᱞᱟ, ᱪᱮᱫ ᱠᱚ ᱵᱚᱠᱟ ᱥᱚᱴᱤ ᱫᱚᱢ ᱵᱚᱠᱟᱜ ᱠᱟᱱᱟ? ᱮ ᱛᱮ ᱵᱤᱫᱷᱩᱣᱟᱹ, ᱛᱷᱤᱨᱚᱜ ᱢᱮ, ᱛᱷᱤᱨᱚᱜ ᱢᱮ᱾ ᱪᱮᱫ ᱠᱚ ᱦᱟᱱᱟ ᱱᱚᱣᱟ ᱫᱚᱢ ᱵᱚᱠᱟᱜ ᱠᱟᱱᱟ, ᱦᱮᱸ? ᱤᱧ ᱫᱚ ᱵᱤᱫᱷᱩᱣᱟᱹ ᱵᱚᱠᱟᱜ ᱠᱟᱹᱱᱟᱹᱧ᱾ ᱪᱟᱞᱢᱩᱱᱤ, ᱰᱟᱱᱴᱟ ᱮᱱᱮᱡ ᱤᱧ ᱥᱮᱱ ᱞᱮᱱᱟ, ᱚᱱᱟ ᱨᱟᱦᱟ ᱜᱮ ᱵᱟᱭ ᱵᱟᱹᱜᱤ ᱠᱟᱣᱫᱤᱧᱟ᱾ ᱦᱮᱸ? ᱵᱟᱦᱟᱭ ᱵᱟᱹᱜᱤᱭᱟᱫ ᱢᱮᱭᱟ? ᱩᱱᱤ ᱜᱮ ᱵᱟᱢ ᱯᱟᱸᱡᱟ ᱞᱮᱫᱮᱭᱟ? ᱱᱚᱰᱮ ᱫᱚ ᱚᱠᱟᱛᱮᱢ ᱫᱟᱹᱲ ᱦᱮᱡ ᱟᱠᱟᱱᱟ? ᱠᱩᱞᱟᱹᱭ ᱨᱟᱪᱟ ᱯᱚᱨᱢᱟᱥ ᱤᱧ ᱮᱢ ᱟᱠᱟᱫᱼᱟ᱾ ᱟᱢ ᱫᱚ ᱞᱩᱛᱩᱨ ᱧᱮᱞᱛᱮ ᱵᱟᱝ ᱫᱩᱞᱟᱢ ᱠᱷᱟᱱ ᱵᱟᱝ ᱜᱟᱱᱚᱜᱼᱟ᱾ ᱪᱮᱫ? ᱵᱷᱩᱞᱟᱹᱣᱮᱫ ᱢᱮᱭᱟᱭ? ᱰᱟᱱᱴᱟ, ᱰᱟᱱᱴᱟ, ᱰᱟᱱᱴᱟ ᱮᱱᱮᱡ ᱤᱧ ᱥᱮᱱ ᱞᱮᱱᱟ, ᱚᱱᱟ ᱨᱟᱦᱟ ᱜᱮ ᱵᱟᱭ ᱵᱟᱹᱜᱤ ᱠᱟᱣᱫᱤᱧᱟ᱾ ᱩᱱ ᱡᱳᱨ ᱫᱚ ᱪᱮᱫᱟᱜ ᱮᱢ ᱦᱩᱨᱤᱭᱮᱜᱼᱟ? ᱤᱧ ᱫᱚ ᱠᱟᱹᱞᱤ ᱥᱮ ᱪᱮᱫ? ᱳ, ᱰᱟᱱᱴᱟ ᱮᱱᱮᱡ ᱮᱢ ᱪᱟᱞᱟᱣ ᱞᱮᱱᱟ? ᱢᱟᱥᱮ ᱞᱚ, ᱢᱟᱥᱮ ᱞᱚ, ᱢᱤᱫ ᱫᱷᱟᱣ ᱮᱱᱮᱡ ᱜᱚᱫ ᱠᱟᱜ ᱢᱮᱧ ᱧᱮᱞ ᱢᱮᱭᱟ᱾ ᱥᱟᱹᱨᱤ ᱥᱟᱹᱨᱤᱧ ᱮᱱᱮᱡᱼᱟ? ᱦᱳᱭ, ᱢᱟᱥᱮ, ᱟᱢᱮᱢ ᱨᱩᱥᱤᱠᱟ ᱢᱮᱱᱛᱮ ᱤᱧ ᱫᱚ ᱵᱟᱲᱟᱭ ᱦᱚᱸ ᱵᱟᱹᱧ ᱵᱟᱲᱟᱭ ᱡᱚᱝ ᱠᱟᱱᱟ᱾ ᱵᱟᱢ ᱮᱜᱮᱨᱤᱧ ᱠᱷᱟᱱᱤᱧ ᱮᱱᱮᱡᱼᱟ᱾ ᱜᱮᱨ ᱢᱮᱭᱟ? ᱵᱟᱝᱟ, ᱵᱟᱝᱟ, ᱪᱮᱫᱟᱜ ᱤᱧ ᱜᱮᱨ ᱢᱮᱭᱟ ᱞᱚ? ᱜᱮᱨ ᱫᱚ ᱵᱟᱝᱟ ᱠᱟᱹᱞᱤ, ᱮᱜᱮᱨ, ᱮᱜᱮᱨ᱾ ᱵᱟᱢ ᱮᱜᱮᱨᱤᱧ ᱠᱷᱟᱱᱤᱧ ᱮᱱᱮᱡᱼᱟ᱾ ᱪᱮᱫᱟᱜ ᱟᱫᱚᱢ ᱜᱟᱨᱡᱟᱜ ᱠᱟᱱᱟ? ᱤᱧ ᱫᱚ ᱠᱟᱹᱞᱤ ᱥᱮ ᱪᱮᱫ? ᱮᱜᱮᱨ? ᱳ, ᱢᱚᱴᱷᱮ ᱵᱟᱝᱟ ᱞᱚ᱾ ᱪᱮᱫᱟᱜ ᱤᱧ ᱮᱜᱮᱨ ᱢᱮ ᱛᱤᱧᱟ ᱜᱚ? ᱢᱟ ᱛᱚᱵᱮᱧ ᱮᱛᱚᱦᱚᱵᱮᱜᱼᱟ᱾ ᱢᱟ, ᱦᱮᱸ? ᱦᱮᱸ, ᱦᱮᱸ᱾ ᱰᱟᱹᱱ ᱵᱷᱩᱛ ᱡᱩᱜᱤᱱ ᱵᱷᱩᱛ ᱫᱟᱢ ᱯᱟᱫᱟᱲᱟᱝ, ᱪᱚᱨ ᱪᱚᱨ ᱪᱚᱪᱚᱨ ᱪᱚᱨ ᱰᱟᱹᱱ ᱵᱷᱩᱛ ᱡᱩᱜᱤᱱ ᱵᱷᱩᱛ ᱫᱟᱢ ᱯᱟᱫᱟᱲᱟᱝ, ᱪᱚᱨᱚ ᱪᱚᱨᱚ ᱪᱚ ᱪᱚᱨᱚ ᱪᱚᱨᱚ ᱰᱟᱹᱱ᱾ ᱟᱨᱦᱚᱸ ᱱᱟ ᱮᱛᱚᱦᱚᱵ ᱠᱮᱫ ᱫᱚ᱾ ᱮᱛᱮᱞᱟ, ᱮᱛᱮᱞᱟ᱾ ᱟᱢ ᱫᱚᱢ ᱚᱠᱟ ᱞᱮᱠᱟ ᱟᱠᱟᱱᱟ? ᱪᱚᱨᱚ ᱪᱚᱨᱚ ᱪᱚ ᱪᱚᱨᱚ ᱪᱚᱨᱚ ᱰᱟᱹᱱ ᱵᱷᱩᱛ ᱡᱩᱜᱤᱱ ᱵᱷᱩᱛ ᱫᱟᱢᱯᱟ ᱫᱟᱲᱟᱝ᱾ ᱪᱷᱤ, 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 ᱪᱷᱤ᱾ ᱪᱚᱨᱚ ᱪᱚᱨᱚ ᱪᱚ ᱪᱚᱨᱚ ᱪᱚᱨᱚ ᱰᱟᱹᱱ ᱵᱷᱩᱛ ᱡᱩᱜᱤᱱ ᱵᱷᱩᱛ ᱫᱟᱢᱯᱟ ᱫᱟᱲᱟᱝ᱾ ᱪᱚᱨᱚ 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 ᱪᱚᱨᱚ᱾ ᱳ, ᱟᱢ ᱫᱚ ᱱᱩᱱᱟᱹᱜ ᱪᱚᱨᱚᱠᱮᱢ ᱟᱸᱡᱚᱢᱮᱫ ᱛᱤᱧᱟ, ᱡᱷᱟᱞᱢᱩᱱᱤ? ᱮᱛᱮ ᱠᱟᱹᱞᱤ, ᱟᱢ ᱢᱟ ᱛᱚ ᱵᱟᱫ ᱠᱟᱛᱮᱢ ᱟᱸᱡᱚᱢᱮᱫ ᱫᱚ, ᱛᱚ, ᱛᱚ᱾ ᱧᱮᱞᱮ ᱠᱟᱱᱟ ᱯᱮ ᱵᱚᱭᱦᱟ ᱠᱚ, ᱱᱩᱭ ᱫᱚ ᱛᱚ ᱵᱟᱫ ᱠᱟᱛᱮ ᱟᱸᱡᱚᱢᱮᱜᱼᱟᱭ᱾ ᱡᱷᱟᱞᱢᱩᱱᱤ, ᱛᱚᱢ ᱵᱟᱫᱮ ᱫᱚ ᱛᱚ, ᱵᱷᱩᱛ, ᱵᱷᱩᱛ, ᱰᱟᱹᱱ, ᱵᱷᱩᱛ, ᱡᱩᱜᱤᱱ, ᱵᱷᱩᱛ᱾ ᱳ ᱦᱟᱭ, ᱠᱩᱞ ᱵᱟᱲᱮ ᱠᱚ ᱛᱚᱞ ᱠᱟᱹᱧ ᱢᱟ, ᱵᱟᱱᱟ ᱵᱟᱲᱮ ᱠᱚ ᱫᱚᱦᱚ ᱠᱟᱹᱧ ᱢᱟ᱾ ᱰᱟᱹᱱ ᱵᱷᱩᱛ ᱡᱩᱜᱤᱱ ᱵᱷᱩᱛ, ᱤᱧ ᱫᱩᱧ ᱢᱮᱱᱮᱜᱼᱟ ᱯᱟᱞᱮ ᱟᱢ ᱫᱚ ᱠᱟᱢᱟᱨ ᱠᱟᱛᱷᱟ ᱠᱚᱢ ᱢᱮᱱᱮᱜᱼᱟ᱾ ᱟᱢ ᱫᱚᱢ ᱢᱮᱱ ᱵᱟ ᱪᱮᱛᱟ? ᱞᱩᱛᱩᱨ ᱛᱮᱢᱟ ᱟᱹᱰᱤ ᱵᱷᱟᱹᱜᱤᱢ ᱟᱸᱡᱚᱢ ᱫᱚ᱾ ᱦᱮᱞᱳ, ᱟᱢ ᱫᱚᱢ ᱟᱹᱲᱤᱥ ᱦᱚᱪᱚᱧ ᱠᱟᱱᱟ᱾ ᱤᱧ ᱫᱚ ᱨᱟᱹᱜᱤ ᱩᱛᱟᱹᱨᱚᱜ ᱟᱹᱧ ᱦᱟᱸᱜ᱾ ᱴᱷᱚᱱ ᱴᱷᱩᱱᱤ ᱡᱷᱚᱱ ᱡᱷᱩᱱᱤ ᱡᱷᱟᱞᱢᱩᱱᱤ, ᱟᱞᱚᱢ ᱨᱟᱹᱜᱤᱜᱼᱟ᱾ ᱨᱟᱹᱜᱤᱜ ᱟᱢ, ᱨᱳᱜᱟᱜ ᱟᱢ, ᱠᱚᱸᱜ ᱞᱮᱠᱟᱢ ᱪᱤᱰᱤᱨᱟ ᱦᱟᱸᱜ᱾ ᱟᱪᱪᱷᱟ ᱦᱮᱸ ᱡᱷᱟᱞᱢᱩᱱᱤ, ᱟᱫᱚ ᱛᱤᱥ ᱞᱟᱝ ᱧᱟᱯᱟᱢᱟ ᱫᱩᱞᱟᱹᱲ ᱜᱟᱛᱮ ᱜᱚ? ᱦᱮᱛᱮᱞᱚ, ᱟᱢ ᱫᱚ ᱚᱠᱟ ᱞᱮᱠᱟᱱ ᱦᱚᱲ ᱠᱟᱱᱟᱢ ᱵᱷᱟᱞᱟ? ᱱᱚᱜᱼᱚᱭ ᱛᱚᱞᱟᱝ ᱧᱟᱯᱟᱢ ᱟᱠᱟᱱ, ᱟᱨᱦᱚᱸ ᱚᱠᱟ ᱞᱮᱠᱟ ᱞᱟᱝ ᱧᱟᱯᱟᱢ ᱛᱮ? ᱱᱚᱝᱠᱟ ᱧᱟᱯᱟᱢ ᱫᱚ ᱵᱟᱝᱟ ᱡᱷᱟᱞᱢᱩᱱᱤ, ᱯᱤᱭᱟᱨ ᱢᱚᱦᱚᱵᱚᱛ ᱥᱮ ᱠᱩᱥᱤ ᱠᱩᱥᱟᱹᱞ ᱛᱮ ᱮᱴᱟᱜ ᱦᱚᱲ ᱠᱚ ᱞᱮᱠᱟ ᱢᱮᱱᱮᱫ ᱫᱚ ᱵᱟᱯᱞᱟ, ᱢᱟᱱᱮ ᱟᱯᱟᱝᱜᱤᱨ, ᱢᱮᱱᱮᱫ ᱫᱚ ᱜᱩᱲᱫᱟᱹᱣ ᱧᱟᱯᱟᱢ᱾ ᱥᱩᱸᱫᱽᱲᱟᱹᱣ ᱛᱟᱯᱟᱢ? ᱪᱤᱞᱤ ᱚᱠᱟ ᱨᱮᱠᱚ ᱛᱟᱯᱟᱢ ᱠᱟᱱᱟ ᱞᱚ? ᱚᱨ ᱛᱚᱡ ᱛᱚᱡ ᱵᱷᱚᱛᱚᱲ ᱵᱷᱚᱡ᱾ ᱮᱛᱮ ᱠᱟᱹᱞᱤ, ᱛᱟᱯᱟᱢ ᱫᱚ ᱵᱟᱝᱟ, ᱛᱟᱯᱟᱢ ᱫᱚ ᱵᱟᱝᱟ, ᱧᱟᱯᱟᱢ, ᱧᱟᱯᱟᱢ᱾ ᱪᱮᱫᱟᱜ ᱫᱚᱢ ᱜᱩᱞᱮᱜᱼᱟ? ᱤᱧ ᱫᱚ ᱠᱟᱹᱞᱤ ᱥᱮ ᱪᱮᱫ? ᱜᱩᱲᱫᱟᱹᱣ ᱧᱟᱯᱟᱢ? ᱳ, ᱤᱧ ᱫᱩᱧ ᱟᱸᱡᱚᱢ ᱠᱮᱜᱼᱟ ᱛᱟᱯᱟᱢ᱾ ᱟᱸᱡᱚᱢᱟᱢ, ᱟᱸᱡᱚᱢᱟᱢ, ᱟᱸᱡᱚᱢ ᱢᱟ ᱪᱮᱛᱟᱢ᱾ ᱟᱹᱰᱤ ᱵᱷᱟᱹᱜᱤ ᱞᱩᱛᱩᱨ ᱛᱟᱢ ᱛᱚ᱾ ᱦᱮᱸ ᱞᱚ, ᱟᱫᱚ ᱞᱟᱝ ᱜᱩᱲᱫᱟᱹᱣ ᱧᱟᱯᱟᱢ ᱞᱮᱱᱠᱷᱟᱱ ᱞᱩᱜᱽᱲᱤ ᱠᱚᱫᱚ ᱵᱟᱝ ᱚᱸᱡᱽᱨᱟ ᱡᱚᱸᱫᱽᱨᱟᱜ ᱛᱟᱞᱟᱝᱟ᱾ ᱟᱫᱚ ᱦᱮᱸ ᱞᱚ, ᱛᱤᱥ ᱞᱟᱝ ᱧᱟᱯᱟᱢᱟ? ᱪᱮᱫ ᱛᱮᱢ ᱤᱫᱤᱧᱟ? ᱨᱮᱞ ᱜᱟᱹᱰᱤ, ᱨᱮᱞ ᱜᱟᱹᱰᱤ, ᱯᱷᱩᱥ, ᱦᱩᱫᱩᱲ ᱫᱩᱫᱩᱲ ᱠᱷᱟᱠᱟ ᱠᱷᱟᱜ, ᱴᱩᱢᱟᱹᱝ ᱦᱟᱺᱰᱤᱧ ᱫᱷᱤᱱᱟᱹᱝ ᱠᱟᱜ, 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 ᱪᱷᱟᱹᱰᱩᱭ ᱠᱩᱲᱤ 2 ᱴᱟᱠᱟ, ᱰᱟᱺᱜᱩᱣᱟᱹ ᱠᱩᱲᱤ 3 ᱴᱟᱠᱟ, ᱪᱷᱟᱹᱰᱩᱭ ᱠᱩᱲᱤ 2 ᱴᱟᱠᱟ, ᱰᱟᱺᱜᱩᱣᱟᱹ ᱠᱩᱲᱤ 3 ᱴᱟᱠᱟ, ᱪᱷᱟᱹᱰᱩᱭ ᱠᱩᱲᱤ 2 ᱴᱟᱠᱟ, ᱰᱟᱺᱜᱩᱣᱟᱹ ᱠᱩᱲᱤ 3 ᱴᱟᱠᱟ, 2 ᱴᱟᱠᱟ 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 3 ᱴᱟᱠᱟ᱾ ᱨᱟᱹᱥᱠᱟᱹ ᱛᱮᱢᱟᱧ ᱪᱟᱯᱮ ᱪᱟᱵᱟᱜ ᱠᱟᱱᱟ, ᱠᱩᱥᱤ ᱛᱮᱢᱟᱧ ᱛᱚᱯᱟ ᱪᱟᱵᱟᱜ ᱠᱟᱱᱟ᱾ ᱚᱱᱟ ᱨᱟᱹᱥᱠᱟᱹᱧ ᱵᱩᱡᱷᱟᱹᱣᱮᱫ ᱫᱚ, ᱠᱷᱟᱹᱞᱤ ᱨᱟᱹᱥᱠᱟᱹ ᱛᱮ ᱮᱱᱮᱡ ᱜᱮ ᱥᱟᱱᱟᱧ ᱠᱟᱱᱟ᱾ ᱡᱷᱟᱞᱢᱩᱱᱤ, ᱟᱢᱮᱢ ᱮᱱᱮᱡᱼᱟ? ᱟᱢᱮᱢ ᱮᱱᱮᱡ ᱠᱷᱟᱱ ᱤᱧᱤᱧ ᱨᱩᱣᱟᱢᱟ, ᱤᱧ ᱨᱩᱥᱤᱠᱟ ᱞᱚ ᱴᱩᱰᱩ᱾ ᱞᱚ ᱴᱷᱩ? ᱦᱮᱸ? ᱞᱚ ᱴᱷᱩ ᱫᱚ ᱵᱟᱝᱟ ᱠᱟᱹᱞᱤ, ᱞᱚ ᱴᱩᱰᱩ, ᱞᱚ ᱴᱩᱰᱩ᱾ ᱠᱩᱰᱩ? ᱚᱠᱟᱨᱮ ᱪᱤᱞᱤ ᱠᱩᱰᱩᱢ ᱧᱮᱞ ᱧᱟᱢᱮᱫ ᱠᱚᱣᱟ ᱞᱚ? ᱠᱩᱰᱩ ᱫᱚ ᱵᱟᱝᱟ ᱠᱟᱹᱞᱤ, ᱞᱚ ᱴᱩᱰᱩ᱾ ᱥᱟᱣᱩᱱᱰ ᱫᱚ ᱠᱚᱢ ᱛᱟᱢ ᱥᱮ, ᱤᱧ ᱫᱚ ᱠᱟᱹᱞᱤ ᱥᱮ ᱪᱮᱫ? ᱞᱚ ᱴᱩᱰᱩ᱾ ᱳ, ᱴᱩᱰᱩ ᱨᱩᱥᱤᱠᱟ᱾ ᱢᱟᱥᱮ ᱞᱚ, ᱢᱟᱥᱮ ᱞᱚ, ᱨᱩᱭ ᱛᱟᱞᱟᱝ ᱢᱮᱥᱮ᱾ ᱤᱧ ᱫᱚ ᱟᱹᱰᱤ ᱡᱳᱨ ᱮᱱᱮᱡ ᱥᱟᱱᱟᱧ ᱠᱟᱱᱟ᱾ ᱢᱟ ᱛᱚᱵᱮᱧ ᱮᱛᱚᱦᱚᱵᱮᱜᱼᱟ, ᱦᱮᱸ? ᱢᱟ, ᱥᱚᱡᱚᱜ ᱢᱮ, ᱦᱮᱸ? ᱦᱮᱸ, ᱦᱮᱸ᱾ ᱡᱟᱦᱟᱸ ᱛᱤᱱ ᱨᱮ, ᱡᱟᱦᱟᱸ ᱛᱤᱱ ᱨᱮ ᱠᱩᱢᱵᱽᱲᱩ ᱵᱷᱩᱜᱟᱹᱜ, ᱠᱩᱢᱵᱽᱲᱩ ᱵᱷᱩᱜᱟᱹᱜ᱾ ᱫᱤᱫᱤ ᱠᱚᱭ᱾ ᱯᱟᱠ᱾ ᱡᱟᱦᱟᱸ ᱛᱤᱱ ᱨᱮ, ᱡᱟᱦᱟᱸ ᱛᱤᱱ ᱨᱮ ᱠᱩᱢᱵᱽᱲᱩ ᱵᱷᱩᱜᱟᱹᱜ, ᱠᱩᱢᱵᱽᱲᱩ ᱵᱷᱩᱜᱟᱹᱜ᱾ ᱫᱤᱫᱤ ᱠᱚᱭ᱾ ᱪᱤ? ᱫᱟᱦ ᱜᱤᱰᱤ ᱜᱤᱰᱤ, ᱫᱟᱦ ᱜᱤᱰᱤ ᱜᱤᱰᱤ, ᱫᱟᱦ ᱫᱟᱰᱮ ᱫᱟᱝ, ᱫᱟᱰᱮ ᱫᱟᱝ ᱠᱷᱮᱞ ᱠᱷᱮᱞ, ᱫᱟᱦ ᱜᱤᱰᱤ ᱜᱤᱰᱤ, ᱫᱟᱦ ᱜᱤᱰᱤ ᱜᱤᱰᱤ, ᱫᱟᱦ ᱫᱟᱰᱮ ᱫᱟᱝ, ᱫᱟᱰᱮ ᱫᱟᱝ ᱠᱷᱮᱞ ᱠᱷᱮᱞ, ᱫᱟᱦ ᱜᱤᱰᱤ ᱜᱤᱰᱤ, ᱫᱟᱦ ᱜᱤᱰᱤ ᱜᱤᱰᱤ, ᱫᱟᱦ ᱫᱟᱰᱮ ᱫᱟᱝ, ᱫᱟᱰᱮ ᱫᱟᱝ ᱥᱟᱨᱯᱟᱴᱟ ᱥᱟᱨᱯᱟᱴᱟ, ᱫᱟᱦ ᱜᱤᱰᱤ ᱜᱤᱰᱤ, ᱫᱟᱦ ᱜᱤᱰᱤ ᱜᱤᱰᱤ, ᱫᱟᱦ ᱫᱟᱰᱮ ᱫᱟᱝ, ᱫᱟᱰᱮ ᱫᱟᱝ ᱥᱟᱨᱯᱟᱴᱟ ᱥᱟᱨᱯᱟᱴ᱾ ᱫᱤᱫᱤ ᱠᱷᱮᱞ᱾ ᱫᱩᱨ᱾ ᱫᱷᱟ, ᱛᱟᱠ ᱛᱟ ᱫᱷᱤᱱ ᱫᱷᱟ᱾ ᱫᱷᱟ, ᱛᱟᱠ ᱛᱟ ᱫᱷᱤᱱ ᱚᱨ ᱛᱚᱡ ᱛᱚᱡ ᱵᱷᱚᱛᱚᱲ ᱵᱷᱚᱡ᱾ ᱡᱤᱭᱟᱹᱲᱤ, ᱥᱟᱹᱨᱤᱜᱮ ᱟᱢ ᱫᱚ ᱟᱹᱰᱤ ᱜᱟᱱᱮᱢ ᱡᱤᱭᱟᱹᱲᱟ᱾ ᱪᱟᱸᱫᱚᱣᱟᱜ ᱞᱮᱠᱷᱟ ᱨᱮ ᱡᱟᱹᱱᱤᱡ ᱤᱧ ᱫᱚ ᱟᱹᱰᱤ ᱠᱟᱹᱡ ᱤᱧ ᱠᱟᱹᱭᱟᱱ ᱛᱮ ᱛᱮᱦᱮᱧ ᱟᱢ ᱞᱮᱠᱟᱱ ᱡᱤᱣᱤ ᱡᱩᱨᱤᱧ ᱧᱟᱢ ᱠᱟᱣᱱᱟ᱾ ᱡᱤᱭᱟᱹᱲᱤ, ᱟᱢᱟᱜ ᱫᱩᱞᱟᱹᱲ ᱴᱷᱮᱱ ᱤᱧ ᱫᱩᱧ ᱯᱟᱹᱦᱩᱲ ᱦᱚᱪᱚᱭᱮᱱᱟ ᱡᱤᱭᱟᱹᱲᱤ, ᱯᱟᱹᱦᱩᱲ ᱦᱚᱪᱚᱭᱮᱱᱟ᱾ ᱦᱮᱸ ᱪᱚ, ᱯᱚᱱᱰᱤᱛ ᱜᱚᱢᱠᱮ, ᱤᱱᱟᱹᱜ ᱜᱮ ᱞᱟᱹᱭ ᱢᱮ᱾ ᱟᱫᱚ ᱵᱟᱝ ᱵᱟᱠᱷᱮᱲ ᱦᱩᱭᱩᱜ ᱛᱟᱢᱟ᱾ ᱚᱯᱷᱤᱥ ᱞᱟᱸᱜᱟ ᱠᱷᱚᱱᱮᱢ ᱦᱮᱡ ᱟᱠᱟᱱᱟ, ᱡᱤᱨᱟᱹᱜ ᱢᱮ᱾ ᱤᱧ ᱦᱚᱸ ᱚᱲᱟᱜ ᱨᱮᱱᱟᱜ ᱠᱟᱹᱢᱤ ᱠᱚᱧ ᱧᱮᱞ ᱞᱮᱜᱮ᱾ ᱮᱭ, ᱦᱟᱯᱮ ᱥᱮ᱾ ᱪᱷᱤ, ᱞᱟᱡᱟᱜ ᱢᱮ᱾ ᱱᱚᱰᱮ ᱟᱢ ᱥᱩᱨ ᱨᱮ ᱥᱟᱨᱟ ᱜᱷᱟᱹᱲᱤᱡ ᱤᱧ ᱛᱟᱦᱮᱸ ᱞᱮᱱᱠᱷᱟᱱ ᱚᱲᱟᱜ ᱨᱮᱱᱟᱜ ᱠᱟᱹᱢᱤ ᱫᱚ ᱪᱮᱫ? ᱟᱡᱛᱮ ᱫᱚᱲᱟᱜᱼᱟ? ᱢᱮᱱ ᱚᱪᱚᱜ ᱢᱮ᱾ ᱮᱭ ᱡᱤᱭᱟᱹᱲᱤ, ᱨᱟᱹᱜᱤᱜ ᱠᱟᱱᱟᱢ? ᱠᱷᱩᱵ, ᱫᱚᱢᱮ, ᱫᱚᱢᱮᱧ ᱨᱟᱹᱜᱤᱜ ᱠᱟᱱᱟ᱾ ᱥᱟᱹᱨᱤ? ᱮᱭ ᱡᱤᱭᱟᱹᱲᱤ, ᱢᱟᱥᱮ ᱢᱤᱫ ᱫᱷᱟᱣ ᱨᱟᱹᱜᱤ ᱜᱚᱫᱚᱜ ᱢᱮ᱾ ᱟᱢᱮᱢ ᱨᱟᱹᱜᱤ ᱞᱮᱱᱠᱷᱟᱱ ᱥᱮ ᱵᱟᱝᱟ, ᱟᱢᱟᱜ ᱱᱚᱣᱟ ᱮᱥᱮᱞ ᱛᱷᱚᱛᱱᱟ ᱵᱤᱞᱤ ᱢᱟᱹᱨᱤᱪ ᱞᱮᱠᱟ ᱟᱨᱟᱜ ᱜᱮ ᱧᱮᱞ ᱜᱚᱫᱚᱜ ᱛᱟᱢᱟ᱾ ᱢᱟᱥᱮ ᱢᱤᱫ ᱫᱷᱟᱣ ᱨᱟᱹᱜᱤ ᱜᱚᱫᱚᱜ ᱢᱮ ᱡᱤᱭᱟᱹᱲᱤ᱾ ᱢᱟᱱᱟ, ᱪᱮᱫ ᱞᱮᱠᱟᱧ ᱨᱟᱹᱜᱤᱜᱼᱟ? ᱱᱩᱭ ᱢᱟ ᱟᱪᱪᱷᱟ ᱦᱚᱲ ᱛᱚ᱾ ᱟᱠᱷᱟᱭ ᱢᱩᱠᱷᱟᱭ ᱛᱮ ᱴᱟᱴᱠᱟ ᱫᱚ ᱪᱮᱫ ᱞᱮᱠᱟᱱᱟᱜ ᱤᱧ ᱨᱟᱹᱜᱤᱜᱼᱟ? ᱞᱟᱹᱭᱮᱫ ᱛᱟᱦᱮᱸᱫ ᱫᱚᱢ, ᱤᱧ ᱥᱩᱨ ᱨᱮᱢ ᱛᱟᱦᱮᱸ ᱞᱮᱱᱠᱷᱟᱱ ᱚᱲᱟᱜ ᱨᱮᱱᱟᱜ ᱠᱟᱹᱢᱤ ᱫᱚ ᱪᱮᱫ ᱟᱡᱛᱮ ᱛᱚᱨᱟᱜᱼᱟ? ᱢᱮᱰᱟᱢ, ᱚᱱᱟ ᱞᱟᱹᱜᱤᱫ ᱫᱚ ᱵᱟᱝᱠᱷᱟᱱ ᱢᱤᱫᱴᱟᱝ ᱤᱧ ᱵᱮᱵᱚᱥᱛᱷᱟ ᱟᱢᱟ᱾ ᱢᱟᱱᱮ, ᱠᱟᱹᱢᱤ ᱵᱟᱠᱷᱨᱟ ᱫᱚ ᱵᱟᱝᱠᱷᱟᱱ ᱢᱤᱫᱴᱟᱝ ᱪᱷᱩᱴᱠᱤᱧ ᱟᱹᱜᱩᱭᱮᱭᱟ᱾ ᱢᱟᱱᱮ, ᱦᱤᱨᱳ ᱢᱮ᱾ ᱪᱮᱞᱮ, ᱱᱤᱛᱚᱜ ᱤᱧ ᱥᱩᱨ ᱨᱮ ᱛᱟᱦᱮᱱ ᱟᱢᱟᱜ ᱟᱯᱚᱛᱛᱤ ᱵᱟᱹᱱᱩᱜ ᱟᱱ ᱛᱟᱢᱟ ᱛᱚ? ᱡᱚᱦᱟᱨ ᱜᱚᱸᱥᱟᱭ ᱴᱩᱱᱴᱩ ᱵᱩᱨᱩ, ᱱᱟᱜᱟ ᱵᱟᱵᱟ, ᱯᱟᱲ ᱵᱟᱵᱟ, ᱪᱟᱢᱴᱟ ᱵᱟᱵᱟ, ᱞᱟᱢᱴᱟ ᱵᱟᱵᱟ, ᱡᱚᱛᱚ ᱵᱟᱵᱟ ᱠᱚᱜᱮ ᱡᱚᱦᱟᱨ᱾ ᱚᱱᱟ ᱥᱟᱶᱛᱮ ᱠᱷᱟᱢᱪᱤ ᱟᱭᱳ, ᱫᱟᱢᱪᱤ ᱟᱭᱳ, ᱠᱟᱞᱤ ᱟᱭᱳ, ᱢᱟᱞᱤ ᱟᱭᱳ, ᱪᱟᱢᱴᱤ ᱟᱭᱳ, ᱡᱚᱛᱚ ᱠᱚᱜᱮ ᱡᱚᱦᱟᱨ᱾ ᱛᱮᱦᱮᱧ ᱯᱩᱨᱟᱹ ᱧᱮᱧᱮᱞ ᱠᱚ ᱦᱤᱡᱩᱜ ᱠᱟᱱᱟ, ᱱᱟᱭᱛᱮ ᱱᱟᱯᱟᱭ ᱛᱮ, ᱠᱩᱥᱤ ᱛᱮ, ᱠᱩᱥᱟᱹᱞ ᱛᱮ, ᱢᱚᱱᱮ ᱛᱮ, ᱡᱤᱣᱤ ᱛᱮ, ᱠᱩᱥᱤ ᱵᱟᱹᱥᱤ ᱠᱟᱛᱮ ᱠᱚ ᱤᱫᱤ ᱛᱚᱨᱟ ᱠᱟᱭ ᱢᱟ᱾ ᱱᱚᱣᱟ ᱠᱟᱹᱢᱤ ᱤᱧᱟᱹᱜ ᱥᱟᱨ ᱠᱚᱜ ᱥᱟᱹᱜᱩᱱ ᱠᱚᱜ ᱛᱤᱧ ᱢᱟ᱾ ᱯᱩᱸᱰ ᱠᱚᱜ ᱯᱩᱥᱤ ᱠᱚᱜ ᱤᱧ ᱧᱮᱞ ᱟᱠᱟᱫ ᱠᱚᱣᱟ ᱵᱟᱵᱟ, ᱥᱟᱨ ᱠᱚᱜ ᱥᱟᱹᱜᱩᱱ ᱠᱚᱜ ᱫᱚᱠᱚ ᱪᱮᱫ ᱞᱮᱠᱟᱱᱟ? ᱮᱱᱮ ᱛᱚ ᱟᱥᱚᱞᱟ, ᱭᱳ ᱡᱷᱟᱞᱢᱩᱱᱤ, ᱵᱤᱴᱤ ᱛᱤᱧ, ᱵᱤᱱᱴᱷᱤ ᱛᱤᱧ, ᱤᱧᱟᱜ ᱵᱚᱦᱚᱜ ᱟᱞᱚᱢ ᱞᱟᱦᱮᱨ ᱛᱤᱧ᱾ ᱛᱮᱦᱮᱧ ᱟᱢ ᱧᱮᱧᱮᱞ ᱱᱟᱣᱟ ᱯᱮᱲᱟ ᱠᱚ ᱫᱟᱨᱟᱭ ᱠᱟᱱᱟ᱾ ᱫᱩ ᱟᱢ ᱫᱚ ᱚᱲᱟᱜ ᱥᱮᱱ ᱨᱮ ᱥᱚᱡᱽ ᱦᱟᱱᱛᱟᱲᱚᱜ ᱢᱮ᱾ ᱪᱮᱫᱟᱜ ᱮᱢ ᱥᱚᱡᱽ ᱦᱚᱪᱚᱧ ᱠᱟᱱᱟ ᱵᱟᱵᱟ? ᱪᱤᱞᱤ ᱠᱚ ᱦᱤᱡᱩᱜ ᱛᱮ? ᱮᱱᱮ ᱛᱚ ᱟᱥᱚᱞᱟ, ᱭᱟ ᱱᱩᱱ ᱜᱷᱟᱹᱲᱤᱡ ᱫᱚ ᱪᱮᱫ ᱵᱷᱩᱛ ᱢᱟᱱᱛᱟᱨᱤᱧ ᱢᱮᱱᱮᱫ ᱛᱟᱦᱮᱱ? ᱭᱳ ᱡᱷᱟᱞᱢᱩᱱᱤ, ᱟᱢ ᱧᱮᱧᱮᱞ ᱱᱟᱣᱟ ᱯᱮᱲᱟ ᱠᱚ ᱦᱤᱡᱩᱜ ᱠᱟᱱᱟ᱾ ᱟᱢᱨᱮᱱ ᱫᱚ ᱪᱮᱫ ᱦᱟᱛᱟᱝ ᱛᱤᱡᱩ ᱠᱚ ᱞᱟᱦᱟᱜ ᱠᱟᱱᱟ ᱥᱮ? ᱩᱱ ᱡᱳᱨ ᱛᱮᱢ ᱦᱩᱨᱤᱭᱮᱫ ᱫᱚ, ᱤᱧ ᱫᱚ ᱠᱟᱹᱞᱤ ᱥᱮ ᱪᱮᱫ? ᱪᱤᱞᱤ ᱠᱚ ᱦᱤᱡᱩᱜ ᱛᱮ ᱵᱟᱵᱟ? ᱦᱟᱲᱟᱢ ᱥᱮ ᱠᱚᱲᱟ? ᱥᱮᱛᱟ ᱟᱨ ᱯᱩᱥᱤ ᱦᱟᱱᱟ ᱱᱟᱣᱟᱭ ᱠᱩᱞᱤᱧ ᱠᱟᱱᱟ, ᱢᱮᱛᱟᱭ ᱠᱟᱱᱟ ᱯᱮᱲᱟ ᱠᱚ ᱦᱤᱡᱩᱜ ᱠᱟᱱᱟ, ᱯᱮᱲᱟ᱾ ᱠᱚᱲᱟ ᱠᱚ ᱦᱤᱡᱩᱜᱼᱟ, ᱨᱟᱛᱟ ᱠᱚᱲᱟ, ᱵᱟᱛᱟ ᱞᱮᱠᱟᱱ ᱠᱚ᱾ ᱵᱟᱛᱟ ᱞᱮᱠᱟᱱ ᱠᱚ? ᱛᱟᱦᱞᱮ ᱢᱟ ᱵᱟᱵᱟ, ᱨᱚᱵᱟᱴ ᱞᱮᱠᱟ ᱠᱚ ᱞᱟᱹᱯᱤᱛ ᱜᱮᱭᱟ᱾ ᱟᱨ ᱴᱟᱴᱟ ᱞᱮᱠᱟᱱ ᱠᱚ? ᱩᱱᱠᱩ ᱢᱟ ᱵᱟᱵᱟ, ᱢᱮᱲᱦᱮᱫ ᱞᱮᱠᱟ ᱠᱚ ᱠᱮᱴᱮᱡ ᱜᱮᱭᱟ᱾ ᱛᱷᱤᱨᱚᱜ ᱢᱮ, ᱛᱷᱤᱨᱚᱜ ᱢᱮᱧ ᱢᱮᱛᱟᱢ ᱠᱟᱱᱟ᱾ ᱠᱟᱛᱷᱟᱭ ᱠᱷᱟᱸᱰᱮᱨᱟ ᱤᱫᱤᱭᱮᱜᱼᱟ᱾ ᱫᱩ ᱟᱢ ᱫᱚ ᱚᱲᱟᱜ ᱥᱮᱫ ᱨᱮ ᱥᱚᱡᱽ ᱥᱟᱹᱛ ᱦᱟᱱᱛᱟᱲᱚᱜ ᱢᱮ᱾ ᱱᱤᱛ ᱜᱮ ᱱᱟᱦᱟᱜ ᱠᱚ ᱦᱤᱡᱩᱜᱼᱟ᱾ ᱮ ᱵᱟᱵᱟ, ᱯᱟᱣᱰᱟᱨ ᱪᱟᱵᱟ ᱟᱠᱟᱱ ᱛᱤᱧᱟ᱾ ᱠᱟᱡᱚᱞ ᱦᱚᱸ ᱵᱟᱹᱱᱩᱜ ᱟᱱ ᱛᱤᱧᱟ᱾ ᱯᱩᱭᱥᱟᱹ ᱤᱢᱟᱹᱧ ᱢᱮᱥᱮ, ᱠᱷᱮᱸᱫᱟ ᱫᱚᱠᱟᱱ ᱠᱷᱚᱱᱤᱧ ᱠᱷᱮᱡᱟ ᱟᱹᱜᱩᱭᱟ᱾ ᱚᱱᱟ ᱠᱚᱫᱚ ᱭᱳ ᱵᱟᱝ ᱫᱚᱨᱠᱟᱨᱚᱜᱼᱟ ᱭᱳ᱾ ᱯᱟᱣᱰᱟᱨ, ᱯᱟᱣᱰᱟᱨ ᱢᱟ ᱟᱵᱚᱣᱟᱜ ᱪᱩᱞᱦᱟᱹ ᱛᱚᱨᱚᱡ ᱜᱮᱛᱚ ᱯᱟᱣᱰᱟᱨ ᱞᱮᱠᱟᱭ ᱠᱟᱹᱢᱤᱭᱟ᱾ ᱟᱨ ᱠᱟᱡᱚᱞ, ᱠᱟᱡᱚᱞ ᱢᱟ ᱟᱵᱚᱣᱟᱜ ᱫᱟᱠᱟ ᱴᱩᱠᱩᱡ ᱮᱢ ᱦᱟᱛᱣᱟ ᱞᱮᱠᱷᱟᱱ ᱜᱮ ᱧᱮᱲᱮᱢ ᱧᱮᱲᱮᱢ᱾ ᱟᱠᱷᱟᱭ ᱢᱩᱠᱷᱟᱹᱭ ᱛᱮ ᱤᱧᱟᱜ ᱚᱡᱷᱟ ᱢᱩᱫᱟᱹ ᱯᱩᱭᱥᱟᱹ ᱫᱚ ᱪᱮᱫᱟᱜ ᱮᱢ ᱠᱷᱚᱨᱪᱚᱭ ᱛᱤᱧ ᱞᱟᱜᱟᱫ ᱭᱳ? ᱮ ᱵᱟᱵᱟ, ᱟᱫᱚ ᱪᱮᱫ ᱤᱧ ᱦᱚᱨᱚᱜ ᱛᱮ? ᱪᱮᱫ ᱮᱢ ᱦᱚᱨᱚᱜᱟ ᱥᱮ ᱵᱟᱢ ᱦᱚᱨᱚᱜᱟ, ᱤᱧ ᱫᱚ ᱟᱞᱚᱢ ᱠᱩᱞᱤᱧᱟ᱾ ᱪᱟᱞᱟᱜ ᱢᱮ, ᱡᱟᱦᱟᱱᱟᱜ ᱜᱮ ᱦᱚᱨᱚᱜ ᱢᱮ, ᱠᱷᱟᱱᱛᱟ ᱛᱟᱱᱟᱜ ᱵᱟᱸᱫᱮ ᱟᱹᱜᱩᱭ ᱢᱮ᱾ ᱱᱩᱭ ᱫᱚ ᱪᱤᱞᱤ ᱜᱤᱫᱽᱨᱟᱹ ᱰᱟᱵᱨᱤᱢ ᱡᱟᱱᱟᱢ ᱟᱠᱟᱣᱫᱤᱧᱟ? ᱵᱟᱝ ᱫᱚ ᱵᱚᱦᱚᱜ ᱢᱮᱱᱟᱜ ᱛᱟᱭ, ᱵᱟᱝ ᱫᱚ ᱞᱩᱛᱩᱨ ᱢᱮᱱᱟᱜ ᱛᱟᱭ, ᱵᱟᱝ ᱫᱚ ᱵᱩᱫᱷᱤ ᱢᱮᱱᱟᱜ ᱛᱟᱭ, ᱵᱟᱝ ᱫᱚ ᱥᱟᱣᱩᱱᱰ ᱯᱷᱳᱱ᱾ ᱟᱨ ᱱᱚᱛᱮ ᱱᱩᱭ ᱨᱟᱯᱮ ᱨᱟᱺᱰᱤ ᱤᱧ ᱢᱮᱱ ᱢᱮᱱ ᱛᱮ ᱡᱟᱹᱣ ᱪᱟᱵᱟ ᱠᱤᱫᱤᱧᱟ᱾ ᱱᱩᱭ ᱠᱩᱲᱤ ᱜᱤᱫᱽᱨᱟᱹ ᱚᱲᱟᱜ ᱠᱷᱚᱱ ᱵᱟᱹᱧ ᱵᱤᱫᱟᱹᱭ ᱞᱮᱠᱷᱟᱱ ᱩᱱᱤ ᱤᱧ ᱴᱷᱮᱱ ᱵᱟᱭ ᱪᱷᱩᱴᱠᱤᱭᱟ᱾ ᱢᱟᱥᱮ ᱟᱫᱚ ᱵᱩᱡᱷᱟᱹᱣ ᱯᱮ ᱟᱥᱚᱞᱟᱜ᱾ ᱟᱥᱚᱞᱟᱜ ᱥᱮ ᱱᱚᱠᱚᱞᱟᱜ, ᱚᱱᱟ ᱫᱚ ᱥᱴᱟᱢᱯ ᱨᱮᱜᱮ ᱴᱷᱤᱠᱟᱹᱜᱼᱟ᱾ ᱟᱢ ᱫᱚ ᱚᱠᱚᱭ? ᱤᱧ ᱫᱚ ᱱᱟᱣᱟ ᱯᱮᱲᱟ, ᱠᱟᱨᱟᱢ ᱪᱷᱟᱹᱭᱞᱟᱹᱜ ᱠᱚᱲᱟ, ᱵᱟᱹᱭ ᱵᱟᱹᱭ ᱛᱤᱧ ᱨᱚᱲᱟ, ᱦᱚᱯᱚᱱ ᱮᱨᱟᱢ ᱥᱟᱺᱜᱤᱧ ᱨᱚᱯᱚᱲᱟ᱾ ᱵᱮᱴᱟᱨ ᱵᱟᱪᱠᱚᱢ ᱠᱚᱲᱟ, ᱦᱚᱯᱚᱱ ᱮᱨᱟᱧ ᱥᱟᱞᱟᱜ ᱨᱚᱲᱟ, ᱧᱮᱞᱮ ᱟᱢ ᱥᱟᱞᱟ, ᱢᱤᱫ ᱫᱷᱟᱣ ᱞᱟᱝ ᱵᱟᱹᱭᱥᱟᱹᱣᱟ ᱢᱮᱱᱠᱷᱟᱱ ᱩᱜᱩᱭ ᱞᱮᱠᱟᱢ ᱫᱟᱹᱲᱟ᱾ ᱞᱚ ᱧᱩᱛᱩᱢ ᱛᱤᱧ, ᱜᱩᱯᱤ ᱠᱟᱹᱢᱤ ᱛᱤᱧ, ᱟᱹᱯᱩᱧ ᱜᱚᱞᱚ ᱛᱤᱧ, ᱫᱚᱢᱮ ᱵᱷᱟᱞᱚ ᱛᱤᱧ᱾ ᱯᱩᱴᱩᱨ ᱥᱟᱨᱮᱱ ᱪᱟᱞᱟᱜ ᱤᱧ, ᱠᱟᱸᱪ ᱧᱩᱛᱩᱢ ᱛᱤᱧ, ᱢᱟᱱᱛᱟᱨ ᱛᱮ ᱱᱚᱣᱟ ᱦᱟᱯᱟ ᱵᱮᱱᱟᱣ ᱟᱢᱟᱧ ᱵᱤᱧ᱾ ᱚᱨ ᱛᱚᱡ ᱛᱚᱡ ᱵᱷᱚᱛᱚᱲ ᱵᱷᱚᱡ, ᱟᱢ ᱜᱮ ᱵᱟᱵᱟ ᱠᱟᱸᱪ, ᱟᱝᱜᱽᱨᱟ ᱪᱩᱞᱦᱟᱹ ᱠᱩᱭᱞᱟᱹ ᱟᱸᱪ, ᱡᱚᱦᱟᱨ ᱮᱢᱟᱹᱧ ᱢᱚᱬᱮ ᱥᱟᱸᱡ᱾ ᱟᱢ ᱵᱟᱵᱟ ᱫᱚ ᱜᱚᱞᱚ, ᱟᱢ ᱜᱮ ᱛᱚᱵᱮ ᱞᱚ, ᱪᱮᱫ ᱠᱚᱛᱟᱨ ᱢᱮᱱᱟᱜ ᱛᱟᱵᱤᱱᱟ ᱦᱚᱲᱢᱚ ᱡᱚᱡᱚ ᱥᱚ? ᱟᱢ ᱫᱚ ᱵᱟᱵᱟ ᱠᱟᱸᱪ ᱜᱩᱨᱟᱹᱱᱤ, ᱵᱟᱹᱱᱩᱜ ᱛᱟᱢᱟ ᱥᱚᱱ ᱥᱩᱱᱤ, ᱵᱮᱱᱟᱣᱤᱭᱟᱹᱧ ᱤᱧᱤᱡ ᱨᱟᱱᱤ, ᱦᱚᱯᱚᱱ ᱮᱨᱟᱢ ᱡᱷᱟᱞᱢᱩᱱᱤ᱾ ᱭᱟ, ᱟᱢ ᱜᱮ ᱛᱚᱵᱮ ᱜᱚᱞᱚ ᱦᱚᱯᱚᱱ ᱫᱚ? ᱟᱢ ᱵᱟᱵᱟ ᱜᱮᱛᱚ ᱦᱤᱡᱩᱜᱼᱟ ᱢᱮᱱᱛᱮ ᱞᱟᱹᱭ ᱞᱮᱫ ᱛᱟᱦᱮᱸᱫ᱾ ᱨᱟᱭᱵᱟᱨᱤᱡ ᱫᱚ ᱚᱠᱟᱭᱮᱱᱟ? ᱨᱟᱭᱵᱟᱨᱤᱡ ᱫᱚᱢ ᱪᱤᱠᱟᱹᱭᱮᱭᱟ? ᱚᱠᱚᱭ ᱴᱷᱮᱱᱮᱢ ᱡᱟᱶᱟᱭᱮᱭᱟ? ᱞᱚ ᱴᱷᱮᱱ ᱥᱮ ᱜᱚᱞᱚ ᱴᱷᱮᱱ? ᱜᱚᱞᱚ ᱴᱷᱮᱱ᱾ ᱨᱟᱯᱮ ᱨᱟᱺᱰᱤ ᱦᱤᱲᱤᱧᱮᱢ, ᱜᱚᱞᱚ ᱡᱟᱶᱟᱭ ᱠᱤᱨᱤᱧᱮᱢ᱾ ᱦᱮ ᱵᱟᱹᱵᱩ, ᱛᱷᱤᱨ ᱢᱮ, ᱛᱷᱤᱨ ᱢᱮ, ᱛᱷᱤᱨ ᱢᱮ, ᱛᱷᱤᱨ ᱢᱮ᱾ ᱭᱟ, ᱟᱢ ᱫᱚ ᱛᱚᱵᱮ ᱡᱷᱚᱛᱚ ᱠᱟᱛᱷᱟᱢ ᱵᱟᱲᱟᱭᱟ ᱵᱟ? ᱟᱢ ᱴᱷᱮᱱ ᱜᱮ ᱦᱚᱯᱚᱱ ᱮᱨᱟᱧ ᱡᱟᱶᱟᱭ ᱛᱤᱧᱟ᱾ ᱛᱷᱤᱨ ᱢᱮ, ᱛᱷᱤᱨ ᱢᱮ, ᱛᱷᱤᱨ ᱢᱮ᱾ ᱱᱚᱰᱮ ᱠᱟᱹᱴᱤᱡ ᱫᱩᱲᱩᱵ ᱦᱟᱛᱟᱲᱚᱜ ᱢᱮ, ᱱᱤᱛ ᱜᱮ ᱦᱚᱯᱚᱱ ᱮᱨᱟᱧ ᱦᱚᱦᱚ ᱟᱹᱜᱩᱭ ᱠᱟᱱ ᱛᱤᱧᱟ᱾ ᱦᱮᱸ? ᱢᱟ ᱛᱚᱵᱮ ᱱᱚᱰᱮ ᱫᱩᱲᱩᱵ ᱦᱟᱛᱟᱲᱚᱜ ᱢᱮ᱾ ᱢᱟ, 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 ᱪᱟᱞᱟᱜ ᱠᱟᱱᱟ, ᱪᱟᱞᱟᱜ ᱠᱟᱱᱟ᱾ ᱧᱮᱞ ᱡᱚᱝ ᱢᱮ ᱠᱟᱸᱪᱠᱚᱴ ᱵᱚ, ᱵᱚᱫᱟ ᱢᱩᱥᱟᱹᱨ ᱦᱮᱨᱮᱞ᱾ ᱩᱢᱮᱨ ᱛᱮᱢᱟᱢ ᱵᱤᱞᱤᱭᱮᱱᱟ, ᱵᱩᱫᱷᱤ ᱜᱮᱛᱟᱢ ᱵᱮᱨᱮᱞ᱾ ᱵᱟᱢ ᱧᱮᱞ ᱟᱠᱟᱫ ᱢᱚᱴᱚᱨ ᱨᱮᱞ, ᱵᱩᱡᱷᱟᱹᱣ ᱮᱢ ᱜᱮᱞ᱾ ᱨᱟᱯᱯᱮ ᱨᱟᱺᱰᱤ ᱵᱟᱢ ᱧᱟᱢᱮᱭᱟ᱾ ᱵᱩᱡᱷᱟᱹᱣ ᱜᱚᱫᱟᱢ ᱠᱷᱮᱞ᱾ ᱫᱮᱞᱟ ᱵᱤᱴᱤ, ᱫᱮᱞᱟ ᱵᱤᱴᱤ, ᱛᱮᱦᱮᱧ ᱯᱩᱨᱟᱹ ᱱᱟᱣᱟ ᱦᱚᱲ ᱥᱟᱞᱟᱜ ᱤᱧ ᱧᱮᱯᱮᱞ ᱢᱮᱭᱟ᱾ ᱫᱮᱞᱟ, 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 ᱦᱤᱡᱩᱜ ᱢᱮ ᱞᱚᱜᱚᱱ᱾ ᱱᱚᱜᱼᱚᱭ ᱛᱚᱨᱟ ᱧᱮᱞᱮ ᱢᱮ᱾ ᱮ ᱞᱚ, ᱱᱩᱭ, ᱱᱩᱭ ᱢᱟᱧ ᱴᱷᱤᱠᱟᱹᱭᱮᱭᱟ᱾ ᱟᱹᱵᱤᱱ ᱫᱚ ᱛᱤᱥ ᱠᱚᱨᱮ ᱠᱷᱚᱱ ᱱᱚᱝᱠᱟ ᱥᱩᱯᱩᱨ ᱥᱩᱯᱩᱨ? ᱦᱳᱭ ᱵᱟᱵᱟ, ᱱᱩᱭ ᱜᱮ ᱟᱵᱚᱣᱟᱜ ᱜᱚᱲᱟ ᱠᱚᱨᱮ ᱢᱟᱭ ᱩᱠᱩ ᱵᱟᱲᱟᱜ ᱛᱟᱦᱮᱸᱫ, ᱟᱨ ᱱᱩᱭ ᱜᱮ ᱟᱵᱚᱣᱟᱜ ᱵᱚᱨᱥᱮ ᱢᱟᱭ ᱞᱮᱵᱮᱫ ᱨᱟᱹᱯᱩᱫ ᱟᱠᱟᱫ᱾ ᱟᱢᱟᱜ ᱩᱱᱟᱹᱝ ᱛᱟᱢ ᱥᱟᱦᱟᱥ, ᱤᱧᱟᱹᱜ ᱜᱚᱲᱟ ᱨᱮ ᱵᱚᱞᱚ ᱠᱟᱛᱮ ᱟᱢ! ᱵᱚᱦᱚᱜ ᱠᱚᱢᱟ ᱠᱟᱹᱥᱤ ᱜᱮᱞᱮ ᱪᱟᱵᱟᱭᱮᱱ ᱛᱟᱵᱤᱱᱟ, ᱨᱟᱹᱜᱤ ᱢᱟ ᱠᱷᱟᱹᱞᱤ ᱪᱚᱴ ᱵᱩᱨᱩ ᱜᱮ ᱢᱮᱱᱟᱜ ᱛᱟᱵᱤᱱᱟ᱾ ᱞᱟᱹᱭ ᱢᱮ, ᱞᱚᱜᱚᱱ ᱞᱟᱹᱭ ᱢᱮ, ᱟᱹᱵᱤᱱ ᱫᱚ ᱛᱤᱥ ᱠᱚᱨᱮ ᱠᱷᱚᱱ ᱱᱚᱝᱠᱟ ᱥᱩᱯᱩᱨ ᱥᱩᱯᱩᱨ? ᱦᱳᱭ ᱵᱟᱵᱟ, ᱟᱹᱞᱤᱧ ᱜᱮ ᱯᱟᱲ ᱫᱷᱟᱨᱮ ᱯᱩᱨᱩ ᱞᱟᱴᱟ ᱨᱮᱢᱟ ᱥᱩᱥᱩᱨ ᱞᱤᱧ ᱟᱛᱟᱨ ᱞᱮᱫ ᱠᱚ᱾ ᱵᱤᱴᱤ, ᱛᱷᱤᱨ ᱢᱮ, ᱛᱷᱤᱨ ᱢᱮ, ᱛᱷᱤᱨ ᱢᱮ, ᱛᱷᱤᱨ ᱢᱮ᱾ ᱤᱧᱟᱹᱜ ᱞᱟᱡᱟᱣ ᱫᱚ ᱚᱠᱟᱨᱤᱧ ᱫᱚᱦᱚ ᱠᱟᱛᱤᱧᱟ? ᱵᱚᱸᱜᱟ ᱵᱩᱨᱩ ᱠᱚᱠᱚ ᱞᱟᱡᱟᱣ ᱪᱟᱵᱟᱭᱮᱱ ᱛᱤᱧᱟ᱾ ᱱᱮᱰᱟ ᱜᱚᱸᱰᱟ ᱵᱟᱯᱞᱟ ᱠᱟᱛᱮ ᱪᱮᱫ ᱦᱩᱭᱩᱜᱼᱟ? ᱠᱷᱚᱨᱪᱚ ᱪᱷᱟᱰᱟ ᱵᱟᱹᱲᱛᱤ ᱡᱟᱦᱟᱱᱟᱜ ᱵᱟᱝ ᱦᱩᱭᱩᱜᱼᱟ᱾ ᱛᱮᱦᱮᱧ ᱨᱮᱜᱮ ᱦᱚᱯᱚᱱ ᱮᱨᱟᱧ ᱤᱫᱤ ᱛᱚᱨᱟᱭᱮᱢ᱾ ᱜᱚᱱᱚᱝ ᱯᱚᱱ ᱠᱟᱛᱷᱟ ᱠᱚᱫᱚ ᱦᱟᱯᱮ ᱠᱟᱞᱚᱢ ᱥᱮᱱ᱾ ᱡᱷᱟᱞᱢᱩᱱᱤ, ᱪᱮᱫᱟᱜ ᱟᱫᱚ ᱥᱟᱺᱜᱤᱧ ᱨᱮ? ᱞᱚ᱾ ᱡᱷᱟᱞᱢᱩᱱᱤ᱾ ᱞᱚ᱾ ᱡᱷᱟᱞᱢᱩᱱᱤ᱾ ᱞᱚ᱾ ᱡᱷᱟᱞᱢᱩᱱᱤ᱾ ᱵᱟᱵᱟ, ᱟᱹᱵᱤᱱ ᱫᱚ ᱞᱟᱛᱟᱨ ᱨᱮ᱾ ᱢᱚᱱᱮ ᱟᱞᱚᱢ ᱵᱤᱪᱷᱚᱠ, ᱡᱤᱣᱤ ᱟᱞᱚᱢ ᱠᱟᱹᱦᱤᱥ, ᱨᱩᱣᱟᱹᱲᱟᱹᱧ ᱫᱩᱞᱟᱹᱲᱤ ᱩᱥᱟᱹᱨᱟ ᱥᱟᱺᱦᱤᱡ᱾ ᱪᱟᱞᱟᱜ ᱠᱟᱹᱱᱟᱹᱧ ᱪᱟᱹᱠᱨᱤ ᱛᱚᱞᱟᱥ ᱠᱳᱞᱠᱟᱛᱟ ᱱᱟᱜᱟᱨ, ᱱᱚᱣᱟ ᱠᱟᱛᱷᱟ ᱟᱸᱡᱚᱢ ᱠᱟᱛᱮ ᱢᱚᱱᱮ ᱟᱞᱚᱢ ᱵᱮᱡᱟᱨ᱾ ᱟᱢ ᱠᱳᱞᱠᱟᱛᱟᱢ ᱪᱟᱞᱟᱜᱼᱟ ᱥᱤᱵᱩ? ᱦᱳᱭ ᱨᱟᱱᱤ, ᱟᱢ ᱢᱟᱢ ᱵᱟᱲᱟᱭ ᱜᱮᱭᱟ ᱟᱞᱮᱭᱟᱜ ᱜᱷᱟᱨᱚᱸᱡᱽ ᱠᱟᱛᱷᱟ᱾ ᱤᱧ ᱫᱟᱫᱟ ᱮᱠᱞᱟ ᱛᱮ ᱛᱤᱱᱟᱹᱜ ᱫᱤᱱᱮ ᱪᱚᱲᱟᱣ ᱞᱮᱭᱟ ᱢᱟᱥᱮ? ᱚᱱᱟᱛᱤᱧ ᱢᱚᱱᱮ ᱟᱠᱟᱫᱼᱟ᱾ ᱥᱤᱵᱩ! ᱠᱟᱛᱷᱟᱧ ᱮᱢᱟᱢ ᱠᱟᱱᱟ ᱨᱟᱱᱤ, ᱪᱟᱹᱠᱨᱤᱧ ᱧᱟᱢ ᱞᱮᱠᱷᱟᱱ ᱜᱮ ᱟᱞᱮ ᱚᱲᱟᱜ ᱨᱤᱱᱤᱡ ᱦᱩᱰᱤᱧ ᱵᱟᱹᱦᱩ ᱞᱮᱠᱟᱛᱮ ᱟᱢ ᱜᱮ ᱴᱷᱟᱶ ᱤᱧ ᱮᱢᱟᱢᱟ᱾ ᱟᱢᱤᱡ ᱱᱩᱭ ᱥᱤᱵᱩ ᱪᱮᱛᱟᱱ ᱨᱮ ᱯᱟᱹᱛᱭᱟᱹᱣ ᱫᱚᱦᱚᱭ ᱢᱮ᱾ ᱨᱟᱱᱤ, ᱵᱮᱲᱟᱭ ᱰᱩᱵᱩᱡᱚᱜ ᱠᱟᱱᱟ, ᱵᱤᱫᱟᱹᱭ ᱤᱢᱟᱹᱧ ᱢᱮ᱾ ᱜᱟᱯᱟ ᱵᱷᱳᱨ ᱜᱟᱹᱰᱤ ᱛᱮ ᱠᱳᱞᱠᱟᱛᱟᱧ ᱥᱮᱱᱚᱜᱼᱟ᱾ ᱦᱮᱞᱳ, ᱦᱮᱸ, ᱦᱳᱭ ᱥᱟᱨ, ᱦᱳᱭ, ᱦᱳᱭ᱾ ᱥᱟᱨ, ᱢᱮᱱᱠᱷᱟᱱ ᱟᱹᱞᱤᱧ ᱢᱟ ᱵᱟᱨᱥᱤᱧ ᱞᱟᱹᱜᱤᱫ ᱪᱷᱩᱴᱤ ᱞᱤᱧ ᱦᱟᱛᱟᱣ ᱞᱮᱫᱼᱟ᱾ ᱪᱮᱫ? ᱵᱟᱝ ᱥᱮᱱᱥᱚᱱ ᱠᱟᱱ ᱛᱟᱹᱞᱤᱧᱟ? ᱢᱮᱱᱠᱷᱟᱱ ᱥᱟᱨ, ᱛᱮᱦᱮᱧ ᱟᱹᱞᱤᱧᱟᱜ ᱚᱲᱟᱜ ᱨᱮ ᱯᱨᱳᱜᱨᱟᱢ ᱢᱮᱱᱟᱜᱼᱟ᱾ ᱩᱱᱟᱹᱜ ᱦᱚᱲ ᱤᱱᱵᱷᱟᱭᱤᱴ ᱠᱟᱫ ᱠᱚᱣᱟᱞᱤᱧ, ᱩᱱᱠᱩ ᱠᱚ ᱵᱟᱹᱜᱤ ᱠᱟᱛᱮ? ᱦᱳᱭ ᱥᱟᱨ, ᱟᱫᱚ ᱟᱹᱞᱤᱧ ᱚᱲᱟᱜ ᱨᱮ ᱚᱱᱠᱟᱱ ᱠᱟᱹᱢᱤ ᱞᱮᱠᱟᱱ ᱦᱚᱲ ᱠᱚ ᱵᱟᱹᱱᱩᱜ ᱠᱚᱣᱟ ᱛᱚ᱾ Yes sir. Okay, thank you sir. ᱳᱦ, ᱱᱚᱣᱟ ᱟᱨ ᱢᱤᱫ ᱡᱟᱞᱟ ᱠᱟᱛᱷᱟ᱾ ᱢᱮᱱᱠᱷᱟᱱ ᱪᱮᱫ ᱦᱚᱸ ᱢᱮᱱ ᱵᱟᱝ ᱜᱟᱱᱚᱜᱼᱟ, ᱚᱯᱷᱤᱥᱤᱭᱟᱞ ᱵᱮᱯᱟᱨ ᱠᱟᱱᱟ, ᱪᱟᱞᱟᱣ ᱛᱮᱜᱮ ᱦᱩᱭᱩᱜᱼᱟ᱾ ᱢᱟᱹᱭ ᱨᱟᱱᱤ, ᱨᱟᱱᱤ, ᱫᱮᱞᱟ ᱥᱮ ᱦᱮᱡ ᱞᱮᱱ ᱢᱮ᱾ ᱪᱟᱞᱟᱜ ᱠᱟᱹᱱᱟᱹᱧ ᱫᱟᱫᱟ᱾ ᱦᱮᱸ, ᱮᱭᱟ ᱥᱟᱢᱞᱟᱞ, ᱮᱭᱟ ᱯᱮ ᱦᱤᱡᱩᱜ ᱠᱟᱱᱟ ᱛᱚ? ᱦᱳᱭ, ᱦᱳᱭ, ᱵᱟᱝ ᱭᱟ, ᱢᱟᱹᱭ ᱢᱮᱱᱟᱭ ᱜᱮ ᱫᱚ᱾ ᱦᱮᱸ, ᱦᱮᱸ, ᱩᱥᱟᱹᱨᱟ ᱜᱮ ᱨᱩᱣᱟᱹᱲ ᱦᱤᱡᱩᱜᱼᱟ᱾ ᱫᱟᱫᱟ, ᱪᱮᱫ ᱮᱢ ᱦᱚᱦᱚᱣᱟᱹᱧ ᱠᱟᱱᱟ? ᱞᱚᱜᱚᱱ ᱞᱟᱹᱭ ᱦᱚᱫ ᱢᱮ, ᱟᱢᱫᱟ ᱚᱲᱟᱜ ᱨᱮ ᱠᱟᱹᱢᱤ ᱠᱚ ᱛᱚᱸᱜᱮ ᱟᱠᱟᱱ ᱛᱤᱧᱟ᱾ ᱱᱤᱛ ᱦᱚᱸ ᱟᱹᱣᱨᱤᱢ ᱠᱟᱹᱢᱤ ᱪᱟᱵᱟᱭᱟ? ᱛᱤᱱ ᱠᱚᱨᱮ ᱟᱫᱚᱢ ᱠᱟᱹᱢᱤ ᱯᱩᱨᱟᱹᱣᱟ? ᱯᱮᱲᱟ ᱢᱟᱠᱚ ᱫᱟᱨᱟᱭ ᱠᱟᱱᱟ, ᱥᱮᱴᱮᱨ ᱜᱚᱫᱚᱜ ᱠᱟᱱᱟ ᱠᱚ ᱪᱮᱫ ᱪᱚ᱾ ᱫᱟᱫᱟ, ᱱᱩᱱ ᱢᱟᱨᱟᱝ ᱚᱲᱟᱜ ᱨᱮᱱᱟᱜ ᱠᱟᱹᱢᱤ, ᱡᱚᱜ ᱨᱟᱪᱟ ᱠᱷᱚᱱᱟᱜ ᱮᱛᱚᱦᱚᱵ ᱠᱟᱛᱮ ᱜᱟᱥᱟᱣ ᱜᱤᱛᱤᱞ, ᱪᱚᱸᱫᱟ ᱵᱟᱥᱟᱝ ᱟᱨ ᱯᱮᱲᱟ ᱠᱚ ᱵᱟᱠᱷᱨᱟ ᱥᱚᱡᱽ᱾ ᱤᱧ ᱫᱚ ᱮᱠᱞᱟ ᱚᱠᱟᱛᱤᱧ ᱚᱠᱟ ᱥᱮᱫᱚᱜᱼᱟ ᱢᱟᱥᱮ? ᱤᱧ ᱦᱚᱸᱧ ᱵᱩᱡᱷᱟᱹᱣ ᱫᱟᱲᱮᱭᱟᱜ ᱠᱟᱱ ᱜᱮᱭᱟ ᱢᱟᱹᱭ᱾ ᱱᱩᱱ ᱢᱟᱨᱟᱝ ᱚᱲᱟᱜ ᱨᱮᱭᱟᱜ ᱠᱟᱹᱢᱤ ᱛᱚᱨᱟᱣ ᱠᱟᱛᱮ ᱡᱷᱚᱛᱚ ᱦᱚᱲᱟᱜ ᱪᱚᱸᱫᱟ ᱵᱟᱥᱟᱝ ᱫᱚ ᱦᱟᱨᱠᱮᱛ ᱠᱟᱹᱢᱤ ᱠᱟᱱ ᱜᱮᱭᱟ᱾ ᱱᱚᱣᱟ ᱚᱲᱟᱜ ᱨᱮ ᱟᱢᱟᱜ ᱠᱟᱹᱢᱤ ᱠᱚ ᱧᱮᱞ ᱠᱟᱛᱮ ᱤᱧ ᱟᱹᱰᱤ ᱡᱳᱨ ᱜᱚᱨᱚᱵᱤᱧ ᱟᱹᱭᱠᱟᱹᱣ ᱜᱚᱫᱟ᱾ ᱤᱧᱟᱹᱜ ᱟᱸᱥ ᱢᱮᱱᱟᱜᱼᱟ, ᱡᱟᱦᱟᱸ ᱛᱤᱥᱤᱧ ᱴᱷᱟᱶ ᱞᱮᱢ ᱠᱷᱟᱱ ᱨᱟᱴᱯᱟᱴ ᱠᱤᱥᱟᱹᱬ ᱚᱲᱟᱜ ᱧᱮᱞ ᱠᱟᱛᱮᱧ ᱡᱟᱶᱟᱭ ᱢᱮᱭᱟ᱾ ᱠᱚᱲᱟ ᱠᱩᱲᱤ ᱜᱩᱲ ᱜᱩᱲ ᱫᱚᱝ ᱠᱚ ᱮᱱᱮᱡᱼᱟ, ᱱᱚᱣᱟ ᱟᱲᱮ ᱴᱚᱞᱟ ᱟᱹᱛᱩ ᱦᱚᱲ ᱠᱚᱭᱚᱜ ᱨᱮᱜᱮ ᱠᱚ ᱛᱟᱦᱮᱸ ᱜᱚᱫᱚᱜᱼᱟ᱾ ᱟᱨ ᱠᱚᱭᱚᱜ ᱨᱮᱠᱚ ᱛᱟᱦᱮᱱ ᱵᱟᱝᱠᱷᱟᱱ ᱫᱚ, ᱟᱨᱮ ᱡᱟᱦᱟᱸ ᱫᱷᱟᱹᱭᱤᱡ ᱢᱤᱥᱨᱟ ᱫᱚᱭ ᱵᱟᱝ ᱠᱟᱱᱟ, ᱮ ᱜᱨᱮᱰ ᱚᱯᱷᱤᱥᱟᱨ ᱨᱚᱢᱮᱥ ᱨᱩᱭ ᱢᱤᱥᱨᱟ ᱠᱟᱱᱟᱭ᱾ ᱟᱢᱤᱧ ᱡᱟᱶᱟᱭ ᱞᱮᱢ ᱠᱷᱟᱱ ᱤᱧ ᱱᱟᱥᱮᱧ ᱩᱥᱟᱹᱥᱚᱜᱼᱟ᱾ ᱟᱢ ᱫᱚ ᱵᱟᱢ ᱵᱟᱲᱟᱭᱟ ᱢᱟᱹᱭ, ᱟᱭᱳ ᱵᱟᱵᱟ ᱵᱚᱸᱜᱟ ᱛᱟᱞᱟ ᱛᱟᱭᱚᱢ ᱪᱮᱫ ᱞᱮᱠᱟᱛᱤᱧ ᱦᱟᱨᱟ ᱵᱩᱨᱩ ᱟᱠᱟᱫ ᱢᱮᱭᱟ, ᱚᱱᱟ ᱫᱚ ᱤᱧ ᱪᱷᱟᱹᱲᱤᱡ ᱚᱠᱚᱭ ᱦᱚᱸ ᱵᱟᱝᱠᱚ ᱵᱟᱲᱟᱭᱟ᱾ ᱱᱩᱱᱟᱹᱜ ᱟᱞᱟ ᱫᱩᱞᱟᱹᱲ ᱛᱤᱧ ᱪᱟᱪᱚ ᱠᱮᱴᱮᱡ ᱟᱠᱟᱫ ᱢᱮ ᱫᱚ, ᱛᱮᱦᱮᱧ ᱡᱚᱠᱷᱚᱱᱤᱧ ᱧᱮᱞ ᱢᱮᱭᱟ, ᱱᱚᱣᱟ ᱚᱲᱟᱜ ᱨᱮᱱᱟᱜ ᱥᱟᱱᱟᱢ ᱠᱟᱹᱢᱤ ᱮᱠᱞᱟ ᱛᱮᱢ ᱠᱟᱹᱢᱤ ᱠᱟᱱᱟ, ᱤᱧᱟᱹᱜ ᱢᱚᱱᱮ ᱡᱤᱣᱤ ᱟᱹᱰᱤ ᱫᱩᱠ ᱮ ᱟᱴᱠᱟᱨ ᱜᱚᱫᱟ᱾ ᱢᱮᱱᱠᱷᱟᱱ ᱩᱯᱟᱹᱭ ᱦᱚᱸ ᱵᱟᱹᱱᱩᱜ ᱟᱱᱟ ᱢᱟᱹᱭ᱾ ᱩᱯᱟᱹᱭ ᱢᱮᱱᱟᱜᱼᱟ ᱫᱟᱫᱟ, ᱩᱯᱟᱹᱭ ᱢᱮᱱᱟᱜᱼᱟ᱾ ᱤᱧ ᱱᱚᱣᱟ ᱚᱲᱟᱜ ᱨᱤᱧ ᱠᱟᱹᱢᱤ ᱠᱟᱱᱟ, ᱱᱚᱣᱟ ᱧᱮᱞᱛᱮ ᱟᱢ ᱫᱩᱠᱮᱢ ᱟᱴᱠᱟᱨᱮᱜᱼᱟ᱾ ᱤᱧᱟᱹᱜ ᱦᱟᱨᱠᱮᱛ ᱧᱮᱞᱛᱮ ᱟᱢᱟᱜ ᱡᱤᱣᱤ ᱡᱚᱞᱚᱱᱚᱜ ᱠᱟᱱ ᱛᱟᱢᱟ᱾ ᱮᱱᱠᱷᱟᱱ ᱫᱟᱫᱟ, ᱵᱟᱹᱦᱩ ᱯᱟᱸᱡᱟ ᱟᱹᱜᱩᱭᱮᱢ, ᱵᱟᱱᱟ ᱦᱚᱲ ᱦᱤᱞᱤᱭᱟ ᱞᱤᱧ ᱠᱟᱹᱢᱤᱭᱟ᱾ ᱨᱟᱱᱤ᱾ ᱦᱳᱭ ᱫᱟᱫᱟ, ᱛᱤᱱᱟᱹᱝ ᱫᱤᱱ ᱟᱭᱳ ᱵᱟᱵᱟ ᱚᱲᱟᱜ ᱨᱮ ᱛᱟᱦᱮᱱᱟᱭ? ᱟᱵᱚ ᱚᱲᱟᱜ ᱨᱤᱱᱤᱡ ᱵᱟᱹᱦᱩ ᱠᱩᱲᱤ ᱮᱴᱟᱜ ᱚᱲᱟᱜ ᱨᱮᱫᱚ ᱛᱟᱦᱮᱱᱟᱭ ᱪᱮᱫᱟᱜ? ᱫᱟᱫᱟ, ᱵᱟᱹᱦᱩ ᱯᱟᱸᱡᱟ ᱟᱹᱜᱩᱭᱮᱢ᱾ ᱯᱟᱸᱡᱟ ᱟᱹᱜᱩ ᱨᱮᱱᱟᱜ ᱠᱟᱛᱷᱟ ᱜᱮ ᱱᱚᱰᱮ ᱫᱚ ᱵᱟᱝ ᱛᱤᱸᱜᱩᱱ ᱠᱟᱱᱟ ᱢᱟᱹᱭ᱾ ᱵᱟᱹᱦᱩ ᱦᱚᱸᱛᱚ ᱤᱧ ᱵᱟᱹᱧ ᱞᱟᱜᱟ ᱠᱟᱫᱮᱭᱟ᱾ ᱟᱡ ᱛᱮᱜᱮ ᱧᱤᱨ ᱟᱠᱟᱱᱟᱭ᱾ ᱛᱟᱦᱮᱸ ᱵᱷᱟᱜᱟᱣ ᱞᱮᱱᱠᱷᱟᱱ ᱜᱮ ᱟᱡ ᱛᱮᱜᱮ ᱨᱩᱣᱟᱹᱲ ᱦᱤᱡᱩᱜᱼᱟ᱾ ᱡᱟᱦᱟᱸᱭ ᱦᱚᱲ ᱡᱟᱶᱟᱭ ᱚᱲᱟᱜ ᱱᱤᱡᱮᱨ ᱚᱲᱟᱜ ᱢᱮᱱᱛᱮ ᱵᱟᱭ ᱵᱷᱟᱹᱵᱤᱭᱟ, ᱟᱡᱟᱜ ᱡᱤᱫ ᱪᱮᱛᱟᱱ ᱨᱮ ᱛᱟᱦᱮᱱ ᱥᱟᱱᱟᱭᱮᱭᱟ, ᱛᱟᱦᱮᱸ ᱦᱚᱪᱚᱱᱚᱜ ᱮ᱾ ᱟᱥᱚᱜ ᱟᱹᱧ ᱟᱢ ᱦᱤᱞᱤ ᱢᱤᱫ ᱫᱤᱱ ᱦᱤᱞᱳᱜ ᱟᱡᱟᱜ ᱦᱤᱲᱤᱡ ᱮ ᱥᱩᱫᱷᱨᱟᱹᱣ ᱞᱮᱛᱟᱭ ᱠᱷᱟᱱ ᱜᱮ ᱨᱩᱣᱟᱹᱲ ᱦᱤᱡᱩᱜᱼᱟᱭ᱾ ᱧᱮᱞ ᱧᱮᱞᱛᱮ ᱥᱮᱨᱢᱟ ᱯᱚᱞᱚᱢ ᱤᱫᱤᱭᱮᱱᱟ᱾ ᱟᱢ ᱦᱚᱸ ᱯᱟᱸᱡᱟ ᱵᱟᱢ ᱪᱟᱞᱟᱜ ᱠᱟᱱᱟ, ᱥᱮ ᱟᱡ ᱦᱚᱸ ᱵᱟᱭ ᱨᱩᱣᱟᱹᱲ ᱦᱤᱡᱩᱜ ᱠᱟᱱᱟᱭ᱾ ᱤᱧ ᱫᱚ ᱫᱚᱢᱮᱧ ᱩᱭᱦᱟᱹᱨᱮ ᱠᱟᱱᱟ᱾ ᱫᱟᱫᱟ, ᱵᱟᱹᱦᱩ ᱨᱩᱣᱟᱹᱲ ᱦᱤᱡᱩᱜ ᱟᱭ ᱛᱚ? ᱱᱤᱦᱟᱹᱛ ᱮ ᱨᱩᱣᱟᱹᱲ ᱦᱤᱡᱩᱜᱼᱟ᱾ ᱤᱧᱟᱹᱜ ᱯᱟᱹᱛᱭᱟᱹᱣ ᱢᱮᱱᱟᱜᱼᱟ, ᱟᱢ ᱦᱤᱞᱤ ᱨᱩᱣᱟᱹᱲ ᱦᱮᱡ ᱠᱟᱛᱮ ᱱᱚᱣᱟ ᱢᱩᱨᱢᱩ ᱵᱟᱠᱷᱳᱞ ᱮ ᱟᱨᱥᱟᱞ ᱨᱩᱣᱟᱹᱲᱟ᱾ ᱚ ᱟᱪᱪᱷᱟ, ᱤᱧ ᱚᱠᱟ ᱠᱷᱟᱹᱛᱤᱨᱤᱧ ᱦᱚᱦᱚᱣᱟᱫ ᱢᱮ ᱛᱟᱦᱮᱸᱫ? ᱤᱧ ᱚᱯᱷᱤᱥ ᱨᱮᱠᱚ ᱠᱷᱚᱡᱟᱨ ᱠᱟᱫᱤᱧᱟ, ᱤᱧ ᱱᱤᱛ ᱜᱮ ᱥᱮᱱᱚᱜ ᱦᱩᱭᱩᱜ ᱛᱤᱧᱟ᱾ ᱚᱱᱟᱛᱮ ᱤᱧᱟᱹᱜ ᱢᱮᱱ, ᱡᱟᱦᱟᱸ ᱜᱮ ᱯᱮᱲᱟ ᱠᱚᱠᱚ ᱦᱤᱡᱩᱜ ᱠᱟᱱᱟ, ᱩᱱᱠᱩ ᱫᱚ ᱟᱢ ᱜᱮ ᱵᱮᱵᱚᱦᱟᱨ ᱠᱚᱢ᱾ ᱪᱮᱫ ᱮᱢ ᱢᱮᱱᱮᱫᱼᱟ ᱫᱟᱫᱟ? ᱚᱲᱟᱜ ᱨᱮ ᱵᱟᱢ ᱛᱟᱦᱮᱱᱟ, ᱩᱱᱟᱹᱜ ᱯᱮᱲᱟ ᱦᱚᱲ ᱠᱚ ᱛᱟᱞᱟᱨᱮ ᱤᱧ ᱮᱠᱞᱟ ᱠᱩᱲᱤ ᱜᱤᱫᱽᱨᱟᱹ ᱪᱮᱫ ᱤᱧ ᱪᱤᱠᱟᱹᱭᱟ? ᱮᱭ ᱛᱷᱩᱝᱞᱤ, ᱵᱚᱛᱚᱨ ᱨᱮᱱᱟᱜ ᱫᱚ ᱪᱮᱫ ᱢᱮᱱᱟᱜᱼᱟ? ᱟᱨᱮ, ᱥᱟᱢᱞᱟᱞ ᱛᱚ ᱦᱤᱡᱩᱜ ᱠᱟᱱᱟ᱾ ᱚ ᱟᱪᱪᱷᱟ, ᱤᱧᱟᱹᱜ ᱚᱠᱛᱚ ᱦᱩᱭᱱᱟ, ᱢᱟ ᱤᱧ ᱥᱮᱱ ᱞᱮᱱᱜᱮ, ᱦᱮᱸ? ᱳᱦ, ᱩᱱᱟᱹᱜ ᱠᱟᱹᱢᱤ ᱮᱠᱞᱟ ᱛᱮᱫᱚ ᱤᱧ ᱫᱚ ᱵᱟᱹᱧ ᱫᱟᱲᱮᱭᱟᱜᱼᱟ᱾ ᱪᱮᱫ ᱤᱧ ᱪᱤᱠᱟᱹᱭᱟ, ᱪᱮᱫ ᱤᱧ ᱪᱤᱠᱟᱹᱭᱟ? ᱫᱟᱠᱟ ᱢᱟᱧ ᱤᱥᱤᱱ ᱦᱩᱭ ᱠᱟᱜᱼᱟ, ᱠᱷᱟᱹᱞᱤ ᱩᱛᱩᱧ ᱪᱚᱸᱫᱟ ᱞᱮᱠᱷᱟᱱ ᱜᱮ ᱵᱟᱥ᱾ ᱟᱨᱮ ᱨᱟᱱᱤ ᱢᱟᱹᱭ, ᱨᱚᱢᱮᱥ ᱛᱤᱨᱮ ᱚᱰᱚᱠ ᱮᱱᱟ? ᱚ, ᱱᱚᱜᱼᱚᱭ ᱛᱚ, ᱢᱤᱫ ᱰᱚᱸᱰᱮᱠ ᱢᱟᱲᱟᱝ ᱨᱮ᱾ ᱳ, ᱦᱮᱸ, ᱦᱮᱸ, ᱴᱷᱤᱠ ᱜᱮᱭᱟ᱾ ᱯᱷᱳᱱ ᱛᱮᱞᱤᱧ ᱨᱚᱯᱚᱲ ᱞᱮᱱ ᱛᱟᱦᱮᱸ ᱠᱷᱟᱱ ᱩᱥᱟᱹᱨᱟ ᱫᱷᱟᱨᱟ ᱜᱮ ᱨᱩᱣᱟᱹᱲ ᱦᱤᱡᱩᱜᱼᱟ᱾ ᱫᱟᱫᱟ, ᱫᱮᱞᱟ ᱚᱲᱟᱜ ᱵᱷᱤᱛᱤᱨ ᱥᱮᱱ ᱜᱮ᱾ ᱵᱟᱝᱟ ᱢᱟᱹᱭ, ᱱᱚᱛᱮ ᱨᱮᱜᱮᱞᱤᱧ ᱫᱩᱲᱩᱵ ᱡᱤᱨᱟᱹᱣ ᱦᱟᱛᱟᱲᱚᱜᱼᱟ᱾ ᱥᱮ ᱪᱮᱫ ᱮᱢ ᱞᱟᱹᱭᱟ ᱵᱤᱡᱚᱭ? ᱦᱚᱸ, ᱜᱟᱱᱚᱜ ᱜᱮᱭᱟ᱾ ᱫᱟᱫᱟ, ᱢᱟ ᱟᱹᱵᱤᱱ ᱫᱚ ᱱᱚᱛᱮ ᱨᱮ ᱫᱩᱲᱩᱵ ᱵᱤᱱ, ᱤᱧ ᱫᱚ ᱠᱟᱹᱢᱤ ᱠᱚᱧ ᱧᱮᱞ ᱞᱮᱛᱤᱧ ᱜᱮ᱾ ᱟᱪᱪᱷᱟ, ᱴᱷᱤᱠ ᱜᱮᱭᱟ᱾ ᱭᱟ ᱵᱤᱡᱚᱭ, ᱪᱮᱫ ᱭᱟ ᱱᱚᱝᱠᱟ ᱫᱚᱢ ᱠᱚᱭᱚᱜ ᱵᱟᱲᱟᱭᱮᱫᱼᱟ? ᱦᱮᱸ? ᱭᱟ, ᱯᱟᱹᱦᱤᱞ ᱫᱚ ᱦᱟᱱᱮ ᱦᱟᱱᱛᱮ ᱚᱲᱟᱜ ᱛᱟᱦᱮᱸ ᱠᱟᱱ ᱛᱟᱠᱚᱣᱟ᱾ ᱱᱮᱛᱟᱨ ᱨᱚᱢᱮᱥ ᱪᱟᱹᱠᱨᱤ ᱧᱟᱢ ᱛᱟᱭᱚᱢ ᱱᱚᱜᱼᱚᱭ ᱱᱚᱣᱟ ᱢᱟᱠᱚ ᱚᱲᱟᱜ ᱟᱠᱟᱫ᱾ ᱳ, ᱟᱪᱪᱷᱟ᱾ ᱮᱭ, ᱥᱟᱢᱞᱟᱞᱤᱭᱟ, ᱟᱨ ᱚᱠᱚᱭ ᱠᱚᱠᱚ ᱦᱤᱡᱩᱜᱼᱟ ᱥᱮ ᱟᱞᱟᱝ ᱜᱮᱞᱟᱝ ᱦᱮᱡ ᱢᱟᱲᱟᱝ ᱟᱠᱟᱱᱟ? ᱭᱟ, ᱱᱤᱛᱚᱜ ᱫᱚ ᱮᱠᱞᱟ ᱪᱮᱫ ᱞᱟᱝ ᱪᱤᱠᱟᱹᱭᱟ ᱢᱟᱥᱮ? ᱥᱮ ᱫᱩᱲᱩᱵ ᱠᱟᱛᱮ ᱠᱚᱠᱚ ᱞᱮᱠᱟ ᱞᱟᱝ ᱠᱚᱭᱚᱜ ᱠᱟᱜᱼᱟ? ᱭᱟᱨ, ᱡᱟᱦᱟᱸᱭ ᱠᱚ ᱦᱮᱡ ᱮᱱ ᱟᱨ ᱵᱟᱝ ᱠᱚ ᱦᱮᱡ ᱮᱱ, ᱭᱟ, ᱟᱞᱟᱝ ᱛᱚᱞᱟᱝ ᱦᱮᱡ ᱟᱠᱟᱱᱟ᱾ ᱭᱟ, ᱦᱤᱡᱩᱜ ᱦᱚᱲ ᱫᱚ ᱴᱷᱤᱠ ᱜᱮ ᱦᱟᱸᱜ ᱠᱚ ᱦᱤᱡᱩᱜᱼᱟ᱾ ᱵᱤᱡᱚᱭ, ᱱᱮ, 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 ᱱᱚᱣᱟ ᱥᱟᱵ ᱛᱟᱞᱟᱝ ᱢᱮ ᱥᱮ᱾ ᱱᱮᱭᱟ, ᱥᱟᱵ ᱛᱟᱞᱟᱝ ᱢᱮ ᱱᱮ᱾ ᱭᱟ, ᱱᱚᱣᱟ ᱠᱚᱫᱚ ᱪᱮᱫ ᱛᱟᱢ ᱭᱟ? ᱯᱟᱹᱣᱨᱟᱹᱢ ᱟᱹᱜᱩ ᱟᱠᱟᱜᱼᱟ? ᱟᱢ ᱥᱟᱲᱟ ᱫᱚ, ᱭᱟ, ᱱᱚᱣᱟ ᱠᱚᱫᱚ ᱛᱤᱱ ᱠᱚᱨᱮᱢ ᱵᱟᱹᱱᱤᱡ ᱟᱠᱟᱜᱼᱟ, ᱦᱮᱸ? ᱭᱟ, ᱚᱱᱟ ᱜᱮᱛᱚ ᱵᱩᱲᱟᱹ ᱠᱟᱛᱷᱟ ᱢᱟ᱾ ᱭᱟ, ᱯᱮᱲᱟ ᱚᱲᱟᱜ ᱮᱢ ᱪᱟᱞᱟᱜᱼᱟ, ᱵᱟᱢ ᱧᱩᱭᱟ, ᱱᱚᱣᱟ ᱠᱤ ᱜᱟᱱᱚᱜᱼᱟ? ᱭᱟ, ᱵᱤᱞᱟᱹᱛᱤ, ᱭᱟ, ᱵᱤᱞᱟᱹᱛᱤ, ᱡᱟᱦᱟᱸ ᱛᱤᱥ ᱠᱚᱨᱮ ᱧᱩ ᱵᱟᱲᱟ ᱫᱚ ᱜᱟᱱᱚᱜ ᱜᱮᱭᱟ᱾ ᱭᱟ, ᱵᱟᱲᱟᱭᱟᱢ, ᱱᱚᱣᱟ ᱫᱚ VIP ᱠᱚᱦᱚᱸ ᱠᱚ ᱧᱩᱭ ᱜᱮᱭᱟ᱾ ᱱᱮ, ᱱᱮ᱾ ᱫᱮ, ᱫᱮ, ᱜᱞᱟᱥ ᱱᱚᱛᱮ ᱫᱟᱢ ᱥᱮ᱾ ᱮᱭ, ᱥᱟᱢᱞᱟᱞᱤᱭᱟ, ᱤᱧ ᱢᱟ ᱛᱤᱥ ᱦᱚᱸ ᱱᱚᱣᱟ ᱠᱚ ᱵᱟᱹᱧ ᱵᱮᱵᱚᱦᱟᱨ ᱵᱟᱲᱟ ᱟᱠᱟᱫᱼᱟ᱾ ᱟᱨ ᱤᱧ ᱵᱟᱹᱦᱩ ᱱᱚᱣᱟ ᱠᱚ ᱱᱟᱥᱮᱱᱟᱜ ᱦᱚᱸ ᱵᱟᱭ ᱠᱩᱥᱤᱭᱟᱜᱼᱟ᱾ ᱟᱢ ᱜᱮ ᱧᱩᱭ ᱛᱟᱞᱟᱝ ᱢᱮᱥᱮ, ᱤᱧ ᱫᱚ ᱤᱠᱟᱹ ᱠᱟᱹᱧ ᱢᱮ᱾ ᱵᱤᱡᱚᱭ, ᱫᱮᱥ ᱫᱤᱥᱚᱢ ᱠᱷᱮᱨᱣᱟᱲ, ᱟᱵᱚ ᱫᱚ ᱡᱷᱚᱛᱚ ᱜᱮ ᱯᱮᱲᱟ᱾ ᱥᱟᱱᱛᱟᱲ ᱥᱟᱶᱛᱟ ᱨᱮᱱᱟᱜ ᱯᱷᱮᱲᱟ ᱱᱤᱭᱚᱢ ᱫᱷᱚᱨᱚᱢ ᱜᱮᱛᱚ ᱦᱩᱭᱩᱜ ᱠᱟᱱᱟ ᱦᱟᱺᱰᱤ ᱯᱟᱹᱣᱨᱟᱹ᱾ ᱱᱮ, ᱱᱮ, ᱭᱟ, ᱞᱟᱦᱟ ᱢᱤᱫ ᱜᱞᱟᱥ ᱪᱮᱯᱮᱡ ᱜᱮᱞᱟᱭ ᱢᱮᱥᱮ, ᱥᱚᱨᱚᱜᱽᱯᱩᱨ ᱨᱮᱱ ᱵᱚᱸᱜᱟ ᱠᱩᱲᱤ ᱠᱚᱢ ᱧᱮᱞ ᱧᱟᱢ ᱠᱚᱣᱟ᱾ ᱵᱟᱝᱟ ᱭᱟ ᱥᱟᱢᱞᱟᱞ, ᱦᱟᱺᱰᱤ ᱯᱟᱹᱣᱨᱟᱹ ᱢᱟ ᱤᱧ ᱢᱟ ᱛᱤᱥ ᱦᱚᱸ ᱵᱟᱹᱧ ᱡᱚᱴᱮᱫ ᱜᱮᱞᱟ ᱟᱠᱟᱫᱼᱟ᱾ ᱤᱧ ᱵᱟᱹᱦᱩᱧ ᱞᱟᱹᱭ ᱦᱚᱴᱚ ᱟᱠᱟᱫᱮᱭᱟ, ᱦᱚᱲ ᱠᱚ ᱧᱩᱭ ᱨᱮᱦᱚᱸ ᱤᱧ ᱫᱚ ᱵᱟᱹᱧ ᱧᱩᱭᱟ᱾ ᱭᱟ, ᱱᱚᱣᱟ ᱠᱚ ᱧᱩ ᱫᱚ ᱟᱹᱰᱤ ᱜᱮ ᱵᱟᱹᱲᱤᱡᱼᱟ᱾ ᱯᱟᱹᱣᱨᱟᱹ ᱫᱚ ᱢᱤᱫᱴᱟᱝ ᱵᱤᱥ ᱠᱟᱱᱟ ᱭᱟ, ᱵᱤᱥ ᱠᱟᱱᱟ᱾ ᱱᱚᱣᱟ ᱦᱟᱺᱰᱤ ᱯᱟᱹᱣᱨᱟᱹ ᱧᱩ ᱠᱷᱟᱹᱛᱤᱨ ᱜᱮ ᱟᱵᱚ ᱥᱟᱶᱛᱟ ᱨᱮᱱ ᱡᱩᱣᱟᱹᱱ ᱠᱚᱢᱟ ᱫᱤᱥᱟᱹ ᱠᱚ ᱟᱫᱮᱜ ᱛᱮ ᱵᱟᱹᱲᱤᱡ ᱰᱟᱦᱟᱨ ᱛᱮᱠᱚ ᱰᱟᱦᱨᱟᱜ ᱠᱟᱱᱟ᱾ ᱟᱨ ᱚᱱᱟ ᱠᱚ ᱧᱩ ᱠᱟᱛᱮ ᱜᱮ ᱵᱟᱹᱲᱤᱡ ᱠᱟᱹᱢᱤ ᱦᱚᱸᱠᱚ ᱵᱚᱲᱦᱮᱜ ᱠᱟᱱᱟ᱾ ᱭᱟ, ᱟᱯᱮ ᱵᱟᱯᱞᱟ ᱠᱚᱲᱟ ᱫᱚ ᱵᱟᱹᱦᱩ ᱫᱚ ᱟᱹᱰᱤ ᱡᱳᱨ ᱯᱮ ᱵᱚᱛᱚᱨ ᱟᱠᱚᱣᱟ ᱵᱟᱭᱟ? ᱵᱟᱝᱟ, ᱢᱟᱱᱮ᱾ ᱭᱟ, ᱱᱚᱣᱟ ᱢᱟᱞ ᱫᱚ ᱫᱮᱥᱤ ᱞᱮᱠᱟᱱ ᱢᱟᱞ ᱫᱚ ᱵᱟᱝ ᱠᱟᱱᱟ ᱡᱮ ᱧᱩ ᱞᱮᱠᱷᱟᱱ ᱢᱚᱪᱟ ᱥᱚ ᱜᱚᱫᱚᱜ ᱛᱟᱢᱟ᱾ ᱭᱟ, ᱱᱮ, ᱥᱟᱵ ᱛᱟᱞᱟᱝ ᱢᱮ ᱱᱮ᱾ ᱪᱮᱫ ᱞᱮᱭᱟ ᱵᱟᱢ ᱧᱩᱭᱮᱫ ᱫᱚ? ᱭᱟ, ᱪᱮᱫ ᱦᱚᱸ ᱵᱟᱢ ᱪᱤᱠᱟᱹᱜᱼᱟ᱾ ᱢᱟ, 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 ᱧᱩᱭ ᱛᱟᱞᱟᱝ ᱢᱟ᱾ ᱢᱟ ᱭᱟ᱾ ᱭᱟ, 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 ᱵᱟᱹᱭ ᱵᱟᱹᱭ ᱛᱮ, ᱵᱟᱹᱭ ᱵᱟᱹᱭ ᱛᱮ, ᱵᱟᱹᱭ ᱵᱟᱹᱭ ᱛᱮ᱾ ᱥᱟᱵᱟᱥ, ᱧᱮᱞ ᱠᱮᱜᱼᱟᱢ? ᱭᱟ, ᱱᱟᱦᱟᱜ ᱯᱟᱹᱣᱨᱟᱹ ᱧᱩ ᱫᱚ ᱢᱤᱫᱴᱮᱱ ᱯᱷᱮᱥᱮᱱ ᱠᱟᱱᱟ᱾ ᱥᱟᱢᱞᱟᱞ, ᱠᱟᱛᱷᱟ ᱫᱚ ᱚᱱᱟ ᱫᱚ ᱵᱟᱝ ᱠᱟᱱᱟ᱾ ᱟᱥᱚᱞᱮ ᱛᱤᱥ ᱦᱚᱸ ᱵᱟᱝ ᱧᱩ ᱵᱟᱲᱟ ᱦᱩᱭ ᱠᱟᱱᱟ ᱛᱚ, ᱚᱱᱟᱛᱮ᱾ ᱭᱟ, ᱪᱮᱫ ᱦᱚᱸ ᱵᱟᱢ ᱪᱤᱠᱟᱹᱜᱼᱟ᱾ ᱭᱟ, ᱱᱚᱣᱟ ᱫᱚ ᱪᱮᱫ ᱪᱚ ᱚᱲᱟᱜ ᱠᱚᱨᱮ ᱠᱚ ᱧᱩᱢ ᱵᱟᱲᱟᱭᱮᱫ ᱢᱮᱭᱟ ᱪᱮᱫ ᱪᱚ? ᱭᱟ, ᱦᱮᱸ ᱭᱟ ᱵᱤᱡᱚᱭ, ᱟᱫᱚ ᱥᱚᱸᱜᱮ ᱛᱮᱢ ᱵᱟᱯᱞᱟᱭᱮᱱᱟ ᱥᱮ ᱧᱟᱯᱟᱢ ᱛᱮᱭᱟ? ᱭᱟ, ᱟᱞᱮ ᱢᱟ ᱠᱷᱚᱵᱚᱨ ᱦᱚᱸ ᱭᱟ ᱵᱟᱢ ᱠᱷᱚᱵᱚᱨᱟᱫ ᱞᱮ ᱫᱚ᱾ ᱱᱩᱱ ᱥᱮᱨᱢᱟ ᱛᱟᱭᱚᱢ ᱱᱚᱣᱟ ᱠᱩᱠᱞᱤ ᱪᱮᱫᱟᱜ? ᱵᱟᱢ ᱵᱟᱲᱟᱭ ᱛᱮ? ᱭᱟ, ᱧᱟᱯᱟᱢ ᱛᱮᱜᱮ, ᱢᱟᱱᱮ ᱠᱳᱨᱴ ᱢᱮᱨᱮᱡᱽ, ᱵᱩᱡᱷᱟᱹᱣ ᱠᱮᱜᱼᱟᱢ? ᱟᱪᱪᱷᱟ, ᱟᱪᱪᱷᱟ᱾ ᱵᱮᱥ, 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 ᱟᱹᱰᱤ ᱱᱟᱯᱟᱭ᱾ ᱟᱫᱚ ᱦᱮᱸᱫᱟᱭᱟ, ᱭᱟ, ᱱᱟᱹᱭᱦᱟᱹᱨ ᱨᱮ ᱮᱨᱮᱞ ᱢᱮ ᱠᱩᱲᱤ ᱛᱟᱠᱚ, ᱢᱟᱱᱮ ᱥᱟᱸᱜᱟᱛ ᱠᱩᱲᱤ ᱛᱟᱠᱚ ᱢᱮᱱᱟᱜ ᱠᱚᱣᱟ ᱥᱮ ᱵᱟᱝᱟ? ᱭᱟ, ᱡᱟᱦᱟᱸ ᱛᱤᱥ ᱠᱚᱨᱮ ᱦᱤᱨᱤ ᱠᱚ ᱪᱟᱞᱟᱣ ᱵᱟᱲᱟ ᱦᱩᱭᱩᱜᱼᱟ ᱛᱚ᱾ ᱮᱭᱟ, ᱵᱟᱹᱦᱩ ᱜᱮᱛᱚ ᱵᱟᱢ ᱧᱮᱞ ᱟᱠᱟᱫᱮᱭᱟ᱾ ᱪᱟᱞᱟᱣ ᱠᱟᱛᱮ ᱢᱤᱫ ᱫᱤᱱᱮᱢ ᱧᱮᱞ ᱟᱹᱜᱩᱭᱮᱭᱟ, ᱛᱚᱵᱮ ᱛᱚ᱾ ᱩᱱᱤ ᱜᱮ ᱟᱢᱟᱜ ᱥᱟᱱᱟᱢ ᱠᱩᱠᱞᱤ ᱨᱮᱱᱟᱜ ᱛᱮᱞᱟᱭ ᱮᱢᱟᱢᱟ, ᱵᱩᱡᱷᱟᱹᱣ ᱠᱮᱜᱼᱟᱢ? ᱱᱮ, ᱱᱮ, ᱥᱟᱵ ᱛᱟᱞᱟᱝ ᱢᱮ, ᱱᱮ᱾ ᱱᱮ, ᱥᱟᱵ ᱛᱟᱞᱟᱝ ᱢᱮ᱾ ᱭᱟ, ᱡᱳᱨ ᱡᱳᱨ᱾ ᱟᱨ ᱵᱟᱝᱠᱷᱟᱱ ᱱᱟᱹᱭ ᱨᱮᱢ ᱟᱹᱛᱩᱜᱼᱟ᱾ ᱭᱟ ᱵᱤᱡᱚᱭ, ᱱᱟᱥᱮᱱᱟᱜ ᱡᱚᱠᱷᱚᱱᱮᱢ ᱞᱚᱦᱚᱫ ᱟᱠᱟᱱᱟ ᱟᱨ ᱠᱟᱹᱴᱤᱡ ᱮᱢ ᱞᱚᱦᱚᱫ ᱞᱮᱱᱠᱷᱟᱱ, ᱭᱟ, ᱫᱳᱥ ᱫᱚ ᱚᱠᱟᱨᱮ? ᱢᱟᱱᱮ, ᱠᱟᱹᱴᱤᱡ ᱛᱟᱞᱟᱝ ᱡᱚᱠᱷᱚᱱᱮᱢ ᱧᱩ ᱠᱟᱜᱼᱟ ᱟᱨ ᱠᱟᱹᱴᱤᱡ ᱮᱢ ᱧᱩ ᱞᱮᱠᱷᱟᱱ, ᱭᱟ, ᱵᱟᱹᱲᱤᱡ ᱫᱚ ᱡᱟᱦᱟᱱᱟᱜ ᱫᱚ ᱵᱟᱝ ᱦᱩᱭᱩᱜ ᱛᱚ᱾ ᱱᱮ, ᱱᱮ, ᱧᱩᱭ ᱛᱟᱞᱟᱝ ᱢᱮ, ᱱᱮ᱾ ᱭᱟ, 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 ᱪᱟᱵᱟ ᱩᱛᱟᱹᱨ ᱠᱮᱜᱼᱟ᱾ ᱟᱢ ᱥᱟᱨᱟ ᱫᱚ᱾ ᱥᱟᱢᱞᱟᱞ, ᱱᱚᱣᱟ ᱠᱚᱫᱚ ᱱᱟᱥᱮ ᱱᱟᱥᱮ ᱧᱩ ᱫᱚ ᱮᱠᱟᱞ ᱢᱚᱡᱽ ᱜᱮ ᱵᱟᱝ ᱵᱩᱡᱷᱟᱹᱜᱼᱟ, ᱵᱩᱡᱷᱟᱹᱣ ᱠᱮᱜᱼᱟᱢ? ᱭᱟ, ᱯᱟᱹᱣᱨᱟᱹ ᱫᱚᱢ ᱧᱩᱭ ᱠᱷᱟᱱ ᱜᱤᱞᱟᱹᱥ ᱛᱮᱫᱚ ᱪᱮᱫ ᱭᱟ, ᱵᱳᱛᱚᱞ ᱛᱮ ᱥᱚᱞᱚᱝᱚᱜ ᱢᱮ᱾ ᱢᱮᱱᱠᱷᱟᱱ ᱵᱩᱰᱟᱹ, ᱢᱚᱪᱟ ᱫᱚ ᱟᱞᱚᱢ ᱜᱮᱫᱚᱜᱼᱟ, ᱦᱮᱸ? ᱮᱭ ᱥᱟᱢᱞᱟᱞ, ᱥᱤᱜᱟᱨᱮᱴ ᱢᱮᱱᱟᱜᱼᱟ? ᱥᱤᱜᱟᱨᱮᱴ ᱫᱮᱥᱮ ᱢᱤᱫᱴᱟᱝ ᱮᱢᱚᱜ ᱢᱮ᱾ ᱮᱭᱟ ᱵᱤᱡᱚᱭ, ᱫᱷᱩᱣᱟᱹ ᱥᱩᱞᱩᱯ ᱫᱚ ᱦᱚᱲᱢᱚ ᱯᱚᱠᱠᱷᱮ ᱢᱚᱴᱷᱮ ᱵᱟᱝ ᱵᱷᱟᱜᱤᱭᱟ ᱭᱟ᱾ ᱯᱟᱹᱣᱨᱟᱹ ᱫᱚ ᱪᱮᱫ ᱛᱚᱵᱮ ᱠᱷᱟᱱ ᱦᱚᱲᱢᱚ ᱯᱚᱠᱠᱷᱮ ᱟᱹᱰᱤ ᱜᱟᱱ ᱱᱟᱯᱟᱭᱟ ᱵᱟᱭᱟ, ᱦᱮᱸ? ᱮᱭᱟ, ᱵᱟᱱᱟᱨ ᱜᱮ ᱵᱟᱹᱲᱤᱡᱼᱟ᱾ ᱯᱟᱹᱣᱨᱟᱹ ᱡᱚᱠᱷᱚᱱᱤᱧ ᱧᱩ ᱠᱟᱜᱼᱟ, ᱥᱤᱜᱟᱨᱮᱴ ᱥᱤᱲᱩᱵ ᱠᱟᱛᱮ ᱫᱚᱥ ᱫᱚ ᱪᱮᱫ ᱛᱤᱧᱟ? ᱭᱟ, ᱫᱩ ᱡᱟᱦᱟᱸ ᱠᱷᱚᱱ ᱜᱮ ᱡᱚᱜᱟᱲ ᱟᱹᱜᱩᱭ ᱛᱟᱞᱟᱝ ᱢᱮ ᱫᱩ, ᱟᱹᱰᱤ ᱵᱟᱝ ᱴᱷᱤᱠ ᱵᱩᱡᱷᱟᱹᱜ ᱠᱟᱱᱟ᱾ ᱮᱭᱟ ᱵᱤᱡᱚᱭ, ᱟᱢ ᱱᱚᱰᱮ ᱫᱩᱲᱩᱵ ᱦᱟᱛᱟᱲᱚᱜ ᱛᱟᱞᱟᱝ ᱢᱮ, ᱤᱧ ᱱᱤᱛ ᱜᱮ ᱥᱤᱜᱟᱨᱮᱴ ᱤᱧ ᱟᱹᱜᱩ ᱟᱞᱟᱝ ᱠᱟᱱᱟ᱾ ᱦᱳᱭ, ᱫᱩ ᱛᱚᱵᱮ᱾ ᱞᱚᱜᱚᱱᱮᱢ ᱨᱩᱣᱟᱹᱲ ᱛᱟᱞᱟᱝᱟ ᱡᱟᱹᱭ᱾ ᱧᱩᱧᱩ ᱥᱟᱱᱟ ᱥᱟᱨᱟ ᱜᱷᱟᱹᱲᱤ, ᱢᱚᱪᱟ ᱜᱮ ᱵᱟᱝ ᱟᱹᱡᱟᱹᱣᱲᱤ, ᱵᱟᱢ ᱨᱚᱲᱟ ᱢᱚᱴᱷᱮ ᱟᱹᱛᱷᱟᱹᱣᱲᱤ, ᱚᱠᱟᱨᱮ ᱢᱮᱱᱟᱢᱟ ᱡᱤᱭᱟᱹᱲᱤ? ᱱᱚᱣᱟ ᱱᱤᱥᱩᱱ ᱵᱟᱠᱷᱩᱞ ᱱᱤᱛᱚᱜ ᱯᱷᱟᱹᱜᱩᱱ ᱨᱮᱱᱟᱜ ᱥᱚᱸᱫᱷᱟᱲ ᱥᱚᱛᱮ ᱜᱚᱴᱟ ᱟᱸᱫᱳᱲ ᱪᱟᱵᱟ ᱟᱠᱟᱱᱟ᱾ ᱱᱚᱝᱠᱟᱱ ᱚᱠᱛᱚ ᱨᱮ ᱡᱤᱭᱟᱹᱲᱤ, ᱡᱤᱭᱟᱹᱲᱤ ᱟᱢ ᱫᱚ ᱚᱠᱟᱨᱮ? ᱡᱤᱭᱟᱹᱲᱤ, ᱥᱟᱦᱟ ᱥᱟᱦᱟ ᱨᱮ ᱪᱮᱫ ᱮᱢ ᱛᱟᱦᱮᱱ, ᱮᱜᱳ ᱤᱧᱤᱡ ᱡᱤᱭᱚᱱ ᱡᱩᱨᱤ᱾ ᱥᱩᱨ ᱛᱮ ᱫᱮᱞᱟ ᱦᱤᱡᱩᱜ ᱢᱮᱥᱮ, ᱫᱩᱯᱞᱟᱹᱲ ᱟᱞᱟᱝ ᱥᱟᱹᱨᱤ ᱥᱟᱹᱨᱤ᱾ ᱫᱮᱞᱟ ᱡᱤᱭᱟᱹᱲᱤ, ᱮ ᱡᱤᱭᱟᱹᱲᱤ, ᱫᱮᱞᱟ ᱥᱮ᱾ ᱳ᱾ ᱵᱩᱡᱷᱟᱹᱣ ᱟᱠᱟᱫᱟᱹᱧ, ᱟᱢ ᱫᱚᱢ ᱞᱟᱡᱟᱜ ᱠᱟᱱᱟ, ᱵᱟ? ᱪᱮᱫᱟᱜ ᱮᱢ ᱞᱟᱡᱟᱜ ᱠᱟᱱᱟ ᱡᱤᱭᱟᱹᱲᱤ? ᱟᱞᱚᱢ ᱞᱟᱡᱟᱜᱼᱟ᱾ ᱱᱚᱣᱟ ᱱᱤᱥᱩᱱ ᱵᱟᱠᱷᱩᱞ ᱨᱮ ᱱᱤᱛᱚᱜ ᱥᱩᱫᱷᱩ ᱤᱧ ᱟᱨ ᱟᱢ᱾ ᱫᱮᱞᱟ ᱡᱤᱭᱟᱹᱲᱤ, ᱫᱮᱞᱟ ᱤᱧ ᱥᱩᱨ ᱛᱮ ᱫᱮᱞᱟ᱾ ᱱᱚᱣᱟ ᱦᱚᱲᱢᱚ ᱨᱮ ᱞᱚᱞᱚ ᱢᱟᱭᱟᱢ ᱥᱤᱨ ᱥᱤᱨᱚᱜ ᱠᱟᱱᱟ᱾ ᱟᱫᱚ ᱵᱟᱹᱧ ᱴᱟᱨᱦᱟᱜ ᱠᱟᱱᱟ ᱡᱤᱭᱟᱹᱲᱤ᱾ ᱫᱮᱞᱟ ᱡᱤᱭᱟᱹᱲᱤ, ᱤᱧᱟᱜ ᱱᱚᱣᱟ ᱩᱨᱜᱩᱢ ᱠᱚᱲᱟᱢ ᱛᱮ ᱫᱮᱞᱟ ᱡᱤᱭᱟᱹᱲᱤ᱾ ᱟᱨᱮ, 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 ᱱᱚᱣᱟ ᱫᱚ ᱪᱮᱫ ᱵᱤᱱ ᱪᱤᱠᱟᱹᱭᱮᱫᱼᱟ? ᱟᱹᱞᱤᱧᱟᱜ ᱠᱟᱛᱷᱟ ᱢᱟᱲᱟᱝ ᱟᱸᱡᱚᱢ ᱞᱮᱵᱤᱱ᱾ ᱤᱧ ᱫᱚ ᱟᱢᱟᱜ ᱪᱮᱫ ᱠᱟᱛᱷᱟ ᱦᱚᱸ ᱵᱟᱹᱧ ᱟᱸᱡᱚᱢᱟ ᱡᱤᱭᱟᱹᱲᱤ᱾ ᱟᱨᱮ᱾ ᱢᱚᱱᱮ ᱦᱩᱭᱩᱜ ᱠᱟᱱᱟ ᱟᱹᱰᱤ ᱫᱤᱱ ᱛᱟᱭᱚᱢ᱾ ᱟᱹᱞᱤᱧ ᱫᱚ ᱡᱤᱭᱟᱹᱲ ᱫᱚᱞᱤᱧ ᱵᱟᱝ ᱠᱟᱱᱟ᱾ ᱳᱦᱳ ᱡᱤᱭᱟᱹᱲᱤ, ᱤᱧ ᱟᱢ ᱛᱤᱱᱟᱹᱜ ᱤᱧ ᱠᱩᱥᱤᱭᱟᱢᱟ᱾ ᱫᱮᱞᱟ ᱡᱤᱭᱟᱹᱲᱤ᱾ ᱟᱲᱟᱜ ᱠᱟᱹᱞᱤᱧ ᱵᱤᱱ᱾ ᱟᱨ ᱵᱟᱝᱟ, ᱟᱞᱚᱢ ᱞᱟᱹᱭᱟ᱾ ᱡᱤᱭᱟᱹᱲᱤ, ᱮ ᱡᱤᱭᱟᱹᱲᱤ᱾ ᱵᱟᱝᱟ, ᱵᱟᱝᱟ, ᱵᱟᱝ! ᱟᱹᱵᱤᱱ? ᱪᱷᱤ! ᱱᱚᱣᱟ ᱫᱚ ᱪᱮᱫ ᱵᱤᱱ ᱪᱤᱠᱟᱹ ᱠᱮᱜᱼᱟ? ᱟᱞᱮ ᱚᱲᱟᱜ ᱨᱮ ᱯᱮᱲᱟ ᱨᱩᱯ ᱛᱮ ᱦᱮᱡ ᱠᱟᱛᱮ ᱢᱤᱫᱴᱟᱝ ᱠᱩᱲᱤ ᱦᱚᱯᱚᱱ ᱮᱠᱞᱟ ᱵᱟᱵᱤᱱ ᱧᱮᱞ ᱥᱟᱦᱟᱣ ᱫᱟᱲᱮᱭᱟᱫᱮᱭᱟ? ᱯᱟᱹᱛᱭᱟᱹᱜ ᱵᱤᱱ, ᱟᱹᱞᱤᱧ ᱪᱮᱫ ᱞᱤᱧ ᱪᱤᱠᱟᱹᱭᱮᱫ ᱛᱟᱦᱮᱸᱫ, ᱟᱹᱞᱤᱧ ᱜᱮ ᱵᱟᱹᱞᱤᱧ ᱵᱟᱲᱟᱭ ᱧᱟᱢ ᱡᱚᱝ ᱠᱟᱱ ᱛᱟᱦᱮᱸᱫ᱾ ᱟᱹᱞᱤᱧ ᱫᱚ ᱤᱠᱟᱹ ᱠᱟᱹᱞᱤᱧ ᱵᱤᱱ᱾ ᱤᱠᱟᱹ? ᱢᱤᱫᱴᱟᱝ ᱠᱩᱲᱤ ᱦᱚᱯᱚᱱᱟᱜ ᱢᱟᱹᱱ ᱤᱡᱽᱡᱚᱛ ᱱᱟᱥᱟᱣ ᱠᱟᱛᱮ ᱩᱱᱤᱭᱟᱜ ᱢᱮᱫᱦᱟ ᱨᱮ ᱧᱚᱞᱦᱟ ᱡᱟᱫᱜᱚ ᱛᱟᱭᱚᱢ ᱟᱨᱚ ᱤᱠᱟᱹ ᱵᱤᱱ ᱠᱷᱚᱡᱚᱜ ᱠᱟᱱᱟ? ᱚᱠᱟ ᱫᱤᱥᱟᱹ ᱛᱮ? ᱟᱹᱞᱤᱧ ᱢᱟᱱᱮ? ᱟᱹᱞᱤᱧ ᱚᱠᱚᱭ ᱞᱤᱧ ᱥᱤᱵᱤᱞᱟᱭ ᱠᱟᱱ ᱛᱟᱦᱮᱸᱫ, ᱡᱟᱦᱟᱸᱭ ᱞᱟᱹᱜᱤᱫ ᱛᱮ ᱱᱚᱣᱟ ᱵᱟᱦᱟ ᱦᱚᱲᱢᱚ ᱡᱚᱜᱟᱣ ᱡᱚᱛᱚᱱ ᱠᱟᱛᱮ ᱞᱩᱛᱤ ᱛᱮᱨᱚᱢ ᱵᱷᱟᱶᱟᱨ ᱫᱟᱱᱟ ᱨᱮᱞᱤᱧ ᱫᱚᱦᱚ ᱞᱮᱫᱼᱟ᱾ ᱛᱮᱦᱮᱧ ᱩᱱᱤ ᱦᱮᱡ ᱞᱮᱱᱠᱷᱟᱱ ᱪᱮᱫ ᱡᱚᱵᱟᱵ ᱞᱤᱧ ᱮᱢᱟᱭᱟ? ᱟᱹᱞᱤᱧ ᱞᱤᱧ ᱟᱹᱭᱠᱟᱹᱣ ᱛᱤᱭᱳᱜᱮᱜᱼᱟ, ᱢᱮᱱᱠᱷᱟᱱ ᱠᱟᱹᱭ ᱢᱟᱞᱤᱧ ᱠᱟᱹᱭ ᱩᱛᱟᱹᱨ ᱟᱠᱟᱜᱼᱟ᱾ ᱞᱟᱹᱭᱛᱮ ᱞᱟᱡᱟᱣ ᱵᱟᱵᱤᱱ ᱵᱩᱡᱷᱟᱹᱣᱮᱫᱼᱟ? ᱟᱞᱮ ᱚᱲᱟᱜ ᱨᱮ ᱯᱮᱲᱟ ᱨᱩᱯ ᱛᱮ ᱦᱮᱡ ᱠᱟᱛᱮ ᱡᱟᱦᱟᱸ ᱠᱟᱹᱭ ᱵᱤᱱ ᱠᱟᱹᱭ ᱠᱟᱜ ᱫᱚ, ᱚᱱᱟ ᱠᱷᱟᱹᱛᱤᱨ ᱥᱟᱨᱟᱯ ᱞᱤᱧ ᱮᱢᱟ ᱵᱤᱱ ᱠᱟᱱᱟ᱾ ᱥᱩᱠ ᱵᱟᱹᱲᱛᱤ ᱫᱤᱱ ᱡᱤᱭᱟᱹᱲ ᱵᱟᱝ ᱛᱟᱦᱮᱱ ᱛᱟᱵᱤᱱᱟ ᱟᱹᱵᱤᱱᱟᱜ ᱚᱲᱟᱜ ᱨᱮ᱾ ᱤᱧ ᱫᱟᱫᱟ ᱩᱫᱩᱜ ᱠᱟᱛᱮ ᱠᱚ ᱢᱮᱛᱟᱭᱟ, "ᱱᱩᱭ ᱢᱤᱥᱨᱟ ᱜᱮ?" ᱵᱟᱝ, ᱱᱚᱣᱟ ᱠᱚ ᱧᱮᱞ ᱟᱸᱡᱚᱢ ᱞᱟᱦᱟᱨᱮ ᱤᱧ ᱫᱚ ᱵᱟᱧᱪᱟᱣ ᱠᱷᱚᱱ ᱜᱩᱡᱩᱜ ᱜᱮ ᱱᱟᱯᱟᱭ ᱛᱤᱧᱟ᱾ ᱤᱧ ᱫᱚ ᱜᱩᱡᱩᱜ ᱜᱮ ᱱᱟᱯᱟᱭ ᱛᱤᱧᱟ᱾ ᱤᱧ ᱫᱚ ᱜᱩᱡᱩᱜ ᱜᱮ ᱱᱟᱯᱟᱭ ᱛᱤᱧᱟ᱾ ᱢᱟᱹᱭ ᱨᱟᱱᱤ᱾ ᱫᱟᱫᱟ! ᱪᱮᱫ ᱪᱤᱠᱟᱹ ᱠᱟᱱᱟ ᱢᱟᱹᱭ? ᱪᱮᱫᱟᱜ ᱮᱢ ᱨᱟᱜᱮᱜᱼᱟ? ᱨᱟᱱᱤ, ᱤᱧ ᱴᱷᱮᱱ ᱞᱟᱹᱭ ᱢᱮ, ᱪᱮᱫ ᱪᱤᱠᱟᱹ ᱠᱟᱱᱟ? ᱨᱟᱜᱮᱜ ᱟᱢ ᱪᱮᱫᱟᱜ? ᱫᱟᱫᱟ, ᱛᱤᱱᱟᱹᱜ ᱠᱟᱛᱮᱧ ᱢᱮᱛᱟᱜ ᱢᱮ ᱛᱟᱦᱮᱸ ᱥᱮ, ᱱᱟᱣᱟ ᱯᱮᱲᱟ ᱦᱚᱲ ᱠᱚ ᱛᱟᱞᱟᱨᱮ ᱟᱞᱚᱢ ᱵᱟᱹᱜᱤ ᱦᱚᱴᱚᱧᱟ, ᱢᱮᱱᱠᱷᱟᱱ ᱫᱟᱫᱟ, ᱵᱟᱢ ᱟᱸᱡᱚᱢ ᱞᱮᱜᱼᱟ᱾ ᱱᱤᱛ ᱪᱮᱫ ᱪᱤᱠᱟᱹ ᱠᱟᱱᱟ ᱢᱟᱹᱭ? ᱥᱚᱡᱷᱮ ᱥᱚᱡᱷᱮ ᱞᱟᱹᱭ ᱢᱮ, ᱵᱚᱛᱚᱨ ᱵᱟᱹᱱᱩᱜ ᱟᱱᱟ᱾ ᱤᱧ ᱴᱷᱮᱱ ᱞᱟᱹᱭ ᱢᱮ ᱢᱟᱹᱭ, ᱪᱮᱫ ᱪᱤᱠᱟᱹ ᱠᱟᱱᱟ? ᱫᱟᱫᱟ, ᱤᱧᱟᱜ ᱥᱟᱹᱜᱩᱱ ᱥᱩᱯᱟᱹᱨᱤ ᱨᱚᱪᱚ ᱨᱟᱹᱯᱩᱫ ᱮᱱᱟ᱾ ᱪᱮᱫ ᱮᱢ ᱢᱮᱱᱮᱜᱼᱟ ᱢᱟᱹᱭ? ᱚᱠᱚᱭ ᱞᱮᱠᱟᱱᱤᱡ ᱮ ᱫᱤᱞ ᱠᱮᱜᱼᱟ ᱨᱚᱢᱮᱥ ᱢᱩᱨᱢᱩᱭ ᱢᱤᱥᱨᱟ ᱦᱚᱲᱢᱚ ᱡᱚᱴᱮᱫ? ᱩᱫᱩᱜ ᱮᱢ ᱢᱟᱹᱭ, ᱚᱠᱚᱭ ᱠᱟᱱᱟ ᱩᱱᱤ ᱯᱟᱯᱤ ᱯᱟᱨᱪᱟᱱ ᱯᱷᱟᱝᱠᱟᱬᱟ? ᱟᱢᱤᱡ ᱱᱮᱣᱛᱟ ᱯᱮᱲᱟ ᱜᱮ ᱫᱟᱫᱟ, ᱟᱢᱟᱜ ᱚᱲᱟᱜ ᱨᱮ ᱦᱮᱡ ᱠᱟᱛᱮ ᱱᱚᱝᱠᱟᱱ ᱵᱮᱵᱟᱹᱲᱤᱡ ᱮ ᱠᱟᱹᱢᱤ ᱠᱟᱫᱟ᱾ ᱩᱱᱤ ᱫᱚᱭ ᱦᱩᱭᱩᱜ ᱠᱟᱱᱟᱭ ᱱᱩᱭ ᱩᱨᱪᱷᱤᱛ᱾ ᱵᱤᱡᱚᱭ? ᱵᱟᱝᱟ, ᱵᱟᱝᱟ, ᱱᱚᱣᱟ ᱫᱚ ᱵᱟᱝ ᱦᱩᱭ ᱫᱟᱲᱮᱭᱟᱜᱼᱟ᱾ ᱵᱤᱡᱚᱭ ᱱᱚᱝᱠᱟ ᱛᱤᱥ ᱨᱮᱦᱚᱸ ᱵᱟᱭ ᱠᱟᱹᱢᱤ ᱫᱟᱲᱮᱭᱟᱜᱼᱟ᱾ ᱢᱟᱹᱭ, ᱤᱧᱟᱹᱜ ᱢᱚᱱᱮ ᱦᱩᱭᱩᱜ ᱠᱟᱱᱟ ᱚᱠᱟ ᱨᱮᱪᱚ ᱱᱟᱥᱮᱱᱟᱜ ᱵᱷᱩᱞ ᱢᱮᱱᱟᱜᱼᱟ᱾ ᱱᱩᱭ ᱫᱚ ᱵᱟᱝ ᱠᱟᱱ ᱜᱮᱭᱟ ᱢᱟᱹᱭ, ᱱᱩᱭ ᱫᱚ ᱵᱟᱝ ᱠᱟᱱ ᱜᱮᱭᱟ᱾ ᱫᱟᱫᱟ, ᱟᱢᱤᱧ ᱵᱟᱢ ᱯᱟᱹᱛᱭᱟᱹᱣᱟᱹᱧ ᱠᱟᱱᱟ ᱫᱟᱫᱟ? ᱛᱟᱦᱞᱮ ᱟᱢᱤᱡ ᱱᱮᱣᱛᱟ ᱯᱮᱲᱟ ᱜᱮ ᱠᱩᱞᱤᱭᱮᱢ᱾ ᱟᱡᱟᱜ ᱢᱚᱪᱟ ᱠᱷᱚᱱ ᱜᱮ ᱵᱟᱲᱮ ᱟᱸᱡᱚᱢ ᱢᱮ᱾ ᱵᱤᱡᱚᱭ, ᱤᱧ ᱟᱢᱟᱜ ᱢᱚᱪᱟ ᱠᱷᱚᱱ ᱟᱸᱡᱚᱢ ᱥᱟᱱᱟᱧ ᱠᱟᱱᱟ, ᱢᱤᱥᱨᱟᱧ ᱡᱟᱦᱟᱸ ᱠᱚ ᱠᱟᱛᱷᱟᱭ ᱢᱮᱱᱮᱜᱼᱟᱭ, ᱥᱟᱹᱨᱤ ᱥᱮ ᱮᱲᱮ? ᱢᱟᱱᱮ ᱜᱚᱝᱠᱮ᱾ ᱢᱟᱱᱮ ᱯᱷᱟᱱᱮ ᱠᱚᱫᱚ ᱵᱟᱹᱧ ᱟᱸᱡᱚᱢᱟ᱾ ᱤᱧ ᱫᱚ ᱤᱧᱟᱹᱜ ᱠᱩᱠᱞᱤ ᱨᱮᱱᱟᱜ ᱛᱮᱞᱟᱧ ᱠᱷᱚᱡᱚᱜ ᱠᱟᱱᱟ, ᱠᱷᱟᱹᱞᱤ ᱠᱩᱠᱞᱤ ᱨᱮᱭᱟᱜ ᱛᱮᱞᱟ᱾ ᱪᱮᱫᱟᱜ ᱮᱢ ᱛᱷᱤᱨ ᱠᱟᱱᱟ ᱵᱤᱡᱚᱭ? ᱡᱚᱵᱟᱵ ᱨᱩᱣᱟᱹᱲᱟᱹᱧ ᱢᱮ ᱞᱚᱜᱚᱱ᱾ ᱦᱳᱭ ᱜᱚᱝᱠᱮ, ᱢᱤᱥᱨᱟᱢ ᱡᱟᱦᱟᱸ ᱠᱟᱛᱷᱟᱭ ᱞᱟᱹᱭᱮᱜᱼᱟ, ᱚᱱᱟ ᱠᱚᱫᱚ ᱥᱟᱹᱨᱤ ᱜᱮᱭᱟ᱾ You bastard! ᱟᱢᱟᱜ ᱱᱩᱱᱟᱹᱝ ᱫᱤᱞ! ᱤᱧ ᱚᱲᱟᱜ ᱨᱮ ᱦᱮᱡ ᱠᱟᱛᱮ ᱢᱤᱥᱨᱟᱧ ᱥᱟᱞᱟᱜ ᱵᱮᱵᱟᱹᱲᱤᱡ ᱵᱮᱵᱚᱦᱟᱨ᱾ ᱛᱮᱦᱮᱧ ᱫᱚ ᱞᱟᱝ᱾ ᱪᱷᱤ ᱵᱤᱡᱚᱭ, ᱪᱷᱤ! ᱤᱧ ᱛᱤᱱᱟᱹᱜ ᱤᱧ ᱥᱤᱵᱤᱞᱟᱢ ᱛᱟᱦᱮᱸᱫ, ᱛᱤᱱᱟᱹᱜ ᱵᱩᱜᱤᱧ ᱢᱚᱱᱮ ᱢᱮ ᱛᱟᱦᱮᱸᱫ᱾ ᱤᱧᱟᱹᱜ ᱚᱯᱷᱤᱥ ᱨᱤᱱᱤᱡ ᱰᱤᱜᱽᱨᱮᱰ ᱠᱞᱟᱨᱠ ᱦᱩᱭ ᱠᱟᱛᱮ ᱨᱮᱦᱚᱸ ᱥᱟᱱᱟᱢ ᱠᱷᱚᱱ ᱵᱟᱹᱲᱛᱤᱧ ᱠᱩᱥᱤᱭᱟᱢ ᱠᱷᱟᱹᱛᱤᱨ ᱛᱮᱦᱮᱧ ᱢᱟᱹᱱ ᱟᱛᱮᱧ ᱥᱮᱯᱮᱧ ᱟᱹᱜᱩ ᱞᱮᱫ ᱢᱮᱭᱟ ᱟᱞᱮ ᱚᱲᱟᱜ ᱛᱮ᱾ ᱱᱤᱛ ᱤᱧᱟᱹᱜ ᱢᱚᱱᱮ ᱦᱩᱭᱩᱜ ᱠᱟᱱ ᱛᱤᱧᱟᱹ, ᱟᱢ ᱱᱮᱣᱛᱟ ᱠᱟᱛᱮ ᱫᱚ ᱤᱧ ᱫᱚ ᱢᱤᱫᱴᱟᱝ ᱜᱨᱚᱦᱚ ᱜᱤᱧ ᱥᱮᱯᱮᱧ ᱟᱹᱜᱩ ᱠᱟᱣᱱᱟ᱾ ᱟᱢᱟᱜ ᱢᱚᱱᱮ ᱵᱷᱤᱛᱤᱨ ᱨᱮ ᱱᱩᱱᱟᱹᱝ ᱯᱟᱯ, ᱟᱢᱟᱜ ᱢᱮᱫ ᱨᱮ ᱱᱩᱱᱟᱹᱝ ᱞᱟᱞᱚᱪ, ᱟᱢᱟᱜ ᱚᱱᱛᱚᱨ ᱢᱚᱱᱮ ᱨᱮ ᱱᱩᱱᱟᱹᱝ ᱵᱟᱹᱲᱤᱡ ᱵᱮᱵᱚᱦᱟᱨ᱾ ᱜᱚᱝᱠᱮ, ᱵᱟᱰᱟᱭᱟᱞᱤᱧ ᱵᱟᱹᱲᱤᱡ ᱞᱤᱧ ᱠᱟᱹᱢᱤ ᱟᱠᱟᱫᱼᱟ, ᱢᱮᱱᱠᱷᱟᱱ ᱜᱚᱝᱠᱮ ᱯᱟᱹᱛᱭᱟᱹᱜ ᱵᱤᱱ, ᱟᱹᱞᱤᱧ ᱫᱚ ᱵᱟᱲᱟᱭ ᱛᱩᱞᱩᱡ ᱵᱮᱵᱟᱹᱲᱤᱡ ᱱᱚᱝᱠᱟ ᱫᱚ ᱵᱟᱹᱞᱤᱧ ᱠᱟᱹᱢᱤ ᱟᱠᱟᱫ ᱜᱚᱝᱠᱮ᱾ ᱪᱩᱯ! ᱟᱢᱟᱜ ᱱᱚᱣᱟ ᱵᱮᱵᱚᱦᱟᱨ ᱤᱧᱮ ᱞᱟᱡᱟᱣ ᱦᱚᱪᱚᱧ ᱠᱟᱱᱟ ᱵᱤᱡᱚᱭ᱾ ᱢᱤᱫᱴᱟᱝ ᱥᱟᱢᱟᱱᱱᱚ ᱠᱞᱟᱨᱠ ᱦᱩᱭ ᱠᱟᱛᱮ ᱚᱯᱷᱤᱥᱟᱜ ᱢᱟᱹᱱ ᱤᱡᱽᱡᱚᱛ ᱤᱫᱤ ᱠᱟᱛᱮᱢ ᱠᱷᱮᱞᱰᱩ ᱮᱱᱮᱡᱼᱟ, ᱟᱨ ᱤᱧ ᱚᱯᱷᱤᱥᱟᱨ ᱦᱩᱭ ᱠᱟᱛᱮᱧ ᱠᱚᱭᱚᱜ ᱛᱷᱤᱨ ᱠᱟᱜᱼᱟ᱾ ᱟᱢ ᱥᱟᱲᱟ ᱫᱚ ᱛᱮᱦᱮᱧ᱾ ᱫᱟᱫᱟ, ᱟᱞᱚᱢ ᱫᱟᱞᱮᱭᱟ ᱫᱟᱫᱟ, ᱟᱞᱚᱢ ᱫᱟᱞᱮᱭᱟ᱾ ᱟᱡ ᱡᱟᱦᱟᱸ ᱪᱤᱠᱟᱹ ᱮᱢᱟᱱ ᱞᱮᱱᱠᱷᱟᱱ ᱯᱩᱞᱤᱥ ᱟᱢ ᱠᱚ ᱥᱟᱵ ᱤᱫᱤ ᱢᱮᱭᱟ᱾ ᱴᱷᱤᱠ, ᱴᱷᱤᱠᱮᱢ ᱢᱮᱱ ᱟᱠᱟᱫᱟ ᱢᱟᱹᱭ, ᱴᱷᱤᱠᱮᱢ ᱢᱮᱱ ᱟᱠᱟᱫᱟ᱾ ᱯᱩᱞᱤᱥᱤᱧ ᱠᱷᱚᱵᱚᱨ ᱟᱠᱚᱣᱟ, ᱯᱩᱞᱤᱥ᱾ ᱯᱩᱞᱤᱥ ᱯᱷᱳᱱ ᱠᱟᱛᱮ ᱫᱚ ᱪᱮᱫ ᱞᱟᱵᱷ ᱦᱚᱸ ᱵᱟᱝ ᱦᱩᱭᱩᱜᱼᱟ ᱫᱟᱫᱟ᱾ ᱪᱮᱫ ᱮᱢ ᱢᱮᱱᱮᱜᱼᱟ ᱢᱟᱹᱭ? ᱦᱳᱭ ᱫᱟᱫᱟ, ᱴᱷᱤᱠᱤᱧ ᱢᱮᱱᱮᱜᱼᱟ᱾ ᱠᱷᱤᱛᱤ ᱪᱷᱟᱹᱨᱤ ᱞᱟᱵᱷ ᱫᱚ ᱵᱟᱝ ᱦᱩᱭᱩᱜ ᱛᱟᱢᱟ᱾ ᱱᱚᱣᱟ ᱠᱚ ᱠᱟᱛᱷᱟ ᱟᱸᱡᱚᱢ ᱠᱟᱛᱮ ᱫᱤᱥᱚᱢ ᱦᱚᱲ ᱴᱷᱮᱱ ᱢᱮᱫᱦᱟᱢ ᱫᱮᱠᱷᱟᱣ ᱫᱟᱲᱮᱭᱟᱜᱼᱟ ᱛᱚ ᱫᱟᱫᱟ? ᱦᱚᱨ ᱨᱮ, ᱵᱤᱨ ᱨᱮ, ᱠᱩᱞᱦᱤ ᱨᱮ, ᱴᱚᱞᱟ ᱨᱮ, ᱡᱟᱦᱟᱸ ᱨᱮᱜᱮ ᱟᱢ ᱩᱫᱩᱜ ᱠᱟᱛᱮ ᱠᱚ ᱢᱮᱛᱟᱢᱟ, "ᱱᱩᱭ ᱢᱤᱥᱨᱟ ᱜᱮ?" ᱵᱟᱝ, ᱱᱚᱣᱟ ᱠᱚ ᱟᱸᱡᱚᱢ ᱞᱟᱦᱟᱨᱮ ᱤᱧ ᱫᱚ ᱵᱟᱧᱪᱟᱜ ᱠᱷᱚᱱᱟᱜ ᱜᱩᱡᱩᱜ ᱜᱮ ᱱᱟᱯᱟᱭ ᱛᱤᱧᱟ, ᱜᱩᱡᱩᱜ ᱜᱮ ᱱᱟᱯᱟᱭ ᱛᱤᱧᱟ, ᱜᱩᱡᱩᱜ ᱜᱮ ᱱᱟᱯᱟᱭ ᱛᱤᱧᱟ᱾ ᱵᱟᱝ! ᱵᱤᱡᱚᱭ, ᱵᱤᱡᱚᱭ, ᱟᱢ ᱢᱤᱥᱨᱟᱧ ᱫᱚᱦᱚ ᱦᱩᱭᱩᱜ ᱛᱟᱢᱟ᱾ ᱜᱚᱢᱠᱮ! ᱵᱟᱝᱟ ᱜᱚᱢᱠᱮ, ᱵᱟᱝᱟ᱾ ᱟᱹᱞᱤᱧ ᱫᱚᱞᱤᱧ ᱚᱦᱚ ᱠᱮᱭᱟ᱾ ᱟᱹᱞᱤᱧ ᱫᱚ ᱚᱲᱟᱜ ᱨᱮ ᱮᱨᱟ ᱢᱮᱱᱟᱭ ᱛᱟᱹᱞᱤᱧᱟ ᱜᱚᱢᱠᱮ᱾ ᱩᱱᱤ ᱵᱟᱹᱜᱤ ᱠᱟᱛᱮ ᱢᱤᱥᱨᱟᱧ ᱫᱚᱦᱚ ᱦᱩᱭᱩᱜ ᱛᱟᱢᱟ᱾ ᱜᱚᱢᱠᱮ, ᱜᱚᱢᱠᱮ, ᱟᱹᱞᱤᱧ ᱮᱨᱟ, ᱟᱹᱞᱤᱧ ᱪᱷᱟᱹᱲᱤ ᱚᱠᱚᱭ ᱦᱚᱸ ᱵᱟᱹᱱᱩᱜ ᱠᱚ ᱛᱟᱭᱟ ᱜᱚᱢᱠᱮ᱾ ᱱᱚᱣᱟ ᱫᱷᱟᱹᱨᱛᱤ ᱨᱮ ᱩᱱᱤ ᱞᱤᱧ ᱵᱟᱹᱜᱤ ᱞᱮᱠᱷᱟᱱ ᱦᱟᱞᱮ ᱰᱟᱞᱮᱜ ᱟᱭ ᱜᱚᱢᱠᱮ᱾ ᱟᱹᱞᱤᱧ ᱮᱨᱟ ᱟᱹᱞᱤᱧ ᱫᱚ ᱫᱚᱢᱮᱭ ᱠᱩᱥᱤᱭᱟᱞᱤᱧᱟᱭ ᱜᱚᱢᱠᱮ᱾ ᱚᱱᱟᱛᱮ ᱟᱹᱵᱤᱱ ᱴᱷᱮᱱ ᱟᱹᱞᱤᱧᱟᱜ ᱱᱮᱦᱚᱨ ᱜᱚᱢᱠᱮ, ᱱᱤᱭᱟᱹ ᱪᱷᱟᱹᱲᱤ ᱡᱟᱦᱟᱸ ᱜᱮ ᱥᱟᱹᱥᱛᱤ ᱵᱤᱱ ᱮᱢᱟᱞᱤᱧᱟ, ᱟᱹᱞᱤᱧ ᱫᱚ ᱵᱚᱦᱚᱜ ᱛᱤᱨᱩᱵ ᱠᱟᱛᱮ ᱞᱤᱧ ᱟᱛᱟᱝᱟ ᱜᱚᱢᱠᱮ, ᱵᱚᱦᱚᱜ ᱛᱤᱨᱩᱵ ᱠᱟᱛᱮ ᱞᱤᱧ ᱟᱛᱟᱝᱟ᱾ ᱵᱤᱡᱚᱭ, ᱱᱤᱛᱮᱢ ᱩᱭᱦᱟᱹᱨᱟ ᱮᱨᱟᱜ ᱫᱩᱞᱟᱹᱲ? ᱩᱱᱤ ᱩᱭᱦᱟᱹᱨ ᱠᱟᱛᱮ ᱢᱮᱫ ᱫᱟᱜ ᱡᱚᱨᱚᱜ ᱠᱟᱱ ᱛᱟᱢᱟ᱾ ᱤᱧᱤᱧ ᱩᱭᱦᱟᱹᱨᱮᱜᱼᱟ ᱢᱤᱥᱨᱟᱧᱟᱜ ᱫᱩᱞᱟᱹᱲ᱾ ᱤᱧᱟᱜ ᱟᱥ ᱟᱥᱟ ᱠᱩᱠᱢᱩ ᱡᱷᱚᱛᱚ ᱢᱤᱪᱷᱟᱹ ᱮᱱᱟ᱾ ᱢᱚᱱᱮ ᱞᱮᱫ ᱠᱤᱥᱟᱹᱬ ᱦᱚᱯᱚᱱ ᱧᱮᱞ ᱠᱟᱛᱮ ᱫᱚᱞ ᱵᱟᱫᱚᱞ ᱟᱛᱮᱧ ᱜᱚᱝᱮᱭᱟ ᱢᱮᱱᱛᱮ, ᱢᱮᱱᱠᱷᱟᱱ ᱟᱢ ᱞᱟᱝ ᱪᱩᱴᱟᱹ ᱯᱟᱨᱪᱟᱴᱟ ᱤᱧᱟᱜ ᱟᱥ ᱟᱥᱟᱢ ᱵᱷᱟᱸᱜᱚᱲ ᱠᱮᱫ ᱛᱤᱧᱟ᱾ ᱢᱤᱥᱨᱟ ᱱᱤᱛᱚᱜ ᱥᱟᱶᱛᱟ ᱛᱟᱞᱟᱨᱮ ᱟᱢ ᱧᱩᱛᱩᱢ ᱥᱤᱸᱫᱩᱨ ᱢᱮᱲᱦᱮᱫ ᱥᱟᱠᱚᱢ ᱦᱚᱨᱚᱜ ᱠᱟᱛᱮ ᱛᱟᱦᱮᱱᱟᱭ᱾ ᱜᱚᱢᱠᱮ! ᱱᱤᱛ, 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 ᱱᱤᱛ ᱜᱮ ᱟᱢ ᱢᱤᱥᱨᱟᱧ ᱫᱚᱦᱚ ᱦᱩᱭᱩᱜ ᱛᱟᱢᱟ᱾ ᱵᱟᱝ! ᱤᱠᱟᱹ ᱠᱟᱹᱞᱤᱧ ᱵᱤᱱ ᱜᱚᱢᱠᱮ, ᱤᱠᱟᱹ ᱠᱟᱹᱞᱤᱧ ᱵᱤᱱ᱾ ᱡᱚᱲ ᱦᱟᱛ ᱟᱛᱮ ᱞᱤᱧ ᱱᱮᱦᱚᱨᱚᱜ ᱠᱟᱱᱟ, ᱟᱹᱞᱤᱧ ᱫᱚᱞᱤᱧ ᱚᱦᱚ ᱠᱮᱭᱟ ᱚᱲᱟᱜ ᱨᱮ ᱮᱨᱟ ᱛᱟᱦᱮᱱ ᱛᱩᱞᱩᱡ᱾ ᱫᱟᱫᱟ, ᱦᱚᱲ ᱪᱮᱛᱟᱱ ᱦᱚᱲ ᱴᱷᱮᱱ ᱫᱚ ᱟᱞᱚᱢ ᱵᱷᱮᱡᱟ ᱜᱤᱰᱤ ᱠᱟᱹᱧᱟ ᱫᱟᱫᱟ, ᱟᱞᱚᱢ ᱵᱷᱮᱡᱟ ᱜᱤᱰᱤ ᱠᱟᱹᱧᱟ, ᱟᱞᱚᱢ ᱡᱩᱨᱤᱧᱟ ᱫᱟᱫᱟ᱾ ᱤᱧ ᱫᱚ ᱜᱚᱡ ᱦᱚᱪᱚᱣᱟᱹᱧ ᱢᱮ, ᱤᱧ ᱫᱚ ᱜᱩᱡᱩᱜ ᱜᱮ ᱱᱟᱯᱟᱭ ᱛᱤᱧᱟ, ᱤᱧ ᱫᱚ ᱜᱩᱡᱩᱜ ᱜᱮ ᱱᱟᱯᱟᱭ ᱛᱤᱧᱟ, ᱤᱧ ᱫᱚ ᱜᱚᱡ ᱦᱚᱪᱚᱣᱟᱹᱧ ᱢᱮ᱾ ᱵᱟᱝᱟ ᱢᱟᱹᱭ, ᱵᱟᱝ᱾ ᱚᱱᱟ ᱠᱚ ᱠᱟᱛᱷᱟ ᱢᱚᱪᱟ ᱨᱮ ᱢᱚᱴᱷᱮ ᱟᱞᱚᱢ ᱟᱹᱜᱩᱭᱟ᱾ ᱟᱢ ᱵᱟᱢ ᱛᱟᱦᱮᱸ ᱞᱮᱱᱠᱷᱟᱱ ᱱᱩᱭ ᱟᱢ ᱫᱟᱫᱟ ᱪᱮᱫ ᱦᱩᱭᱩᱜᱼᱟ, ᱚᱱᱟ ᱢᱤᱫ ᱡᱮᱠᱷᱟᱢ ᱩᱭᱦᱟᱹᱨ ᱜᱮ ᱞᱟᱜᱟ ᱠᱟᱜᱼᱟ? ᱟᱸᱡᱚᱢ ᱠᱮᱜ ᱟᱢ ᱵᱤᱡᱚᱭ, ᱟᱸᱡᱚᱢᱮᱜ ᱟᱢ? ᱢᱤᱥᱨᱟᱧ ᱪᱮᱫ ᱠᱚᱭ ᱞᱟᱹᱭᱮᱜᱼᱟ? ᱵᱤᱡᱚᱲᱤ ᱰᱟᱹᱠ ᱞᱮᱠᱟ ᱡᱤᱣᱤ ᱵᱤᱠᱚᱞ ᱠᱚᱦᱮᱲ ᱠᱚᱦᱮᱲᱮ ᱨᱟᱜᱮᱜᱼᱟ ᱜᱩᱡᱩᱜ ᱞᱟᱹᱜᱤᱫ᱾ ᱫᱮ ᱵᱤᱡᱚᱭ, ᱫᱮ᱾ ᱮᱢ ᱨᱩᱣᱟᱹᱲ ᱠᱟᱛᱟᱭ ᱢᱮ ᱱᱟᱥᱟᱣ ᱟᱠᱟᱱ ᱢᱟᱹᱱ ᱤᱡᱽᱡᱚᱛ᱾ ᱨᱩᱣᱟᱹᱲ ᱠᱟᱛᱟᱭ ᱢᱮ ᱞᱩᱛᱤ ᱛᱟᱨᱟᱢ ᱫᱟᱱᱟᱝ ᱨᱮ ᱫᱚᱦᱚ ᱞᱮᱫ ᱟᱡᱟᱜ ᱨᱩᱯ ᱡᱩᱣᱟᱹᱱ᱾ ᱨᱩᱣᱟᱹᱲ ᱫᱟᱲᱮᱭᱟᱜ ᱟᱢ? ᱵᱟᱢ ᱫᱟᱲᱮᱭᱟᱜᱼᱟ᱾ 24 ᱜᱷᱚᱱᱴᱟ, 24 ᱜᱷᱚᱱᱴᱟ ᱵᱷᱤᱛᱤᱨ ᱨᱮ ᱟᱢ ᱵᱟᱹᱦᱩ ᱰᱤᱵᱷᱳᱨᱥ ᱠᱟᱛᱮ ᱢᱤᱥᱨᱟᱧ ᱫᱚᱦᱚ ᱦᱩᱭᱩᱜ ᱛᱟᱢᱟ, ᱟᱨ ᱵᱟᱝᱠᱷᱟᱱ ᱟᱢᱟᱜ ᱡᱤᱣᱤ ᱮᱢ ᱦᱩᱭᱩᱜ ᱛᱟᱢᱟ᱾ ᱜᱚᱝᱠᱮ, ᱵᱷᱟᱹᱵᱤ ᱟᱹᱪᱩᱨ ᱞᱟᱹᱜᱤᱫ ᱠᱟᱹᱴᱤᱡ ᱚᱠᱛᱚ ᱞᱤᱧ ᱠᱷᱚᱡᱚᱜ ᱠᱟᱱᱟ ᱜᱚᱝᱠᱮ᱾ 24 ᱜᱷᱚᱱᱴᱟ, 24 ᱜᱷᱚᱱᱴᱟ ᱵᱷᱤᱛᱤᱨ ᱨᱮ ᱞᱟᱹᱭ ᱨᱩᱣᱟᱹᱲᱟᱹᱧ ᱢᱮ ᱪᱮᱫ ᱛᱟᱢ ᱰᱤᱥᱤᱥᱚᱱ, ᱟᱨ ᱵᱟᱝᱠᱷᱟᱱ ᱟᱢᱟᱜ ᱚᱲᱟᱜ ᱪᱟᱣᱞᱮ ᱴᱩᱠᱩᱡ ᱨᱮ ᱵᱤᱱᱛᱤ ᱠᱚ ᱜᱟᱱᱟᱜᱟ, ᱪᱩᱞᱦᱟᱹ ᱥᱮᱸᱜᱮᱞ ᱤᱧ ᱤᱬᱤᱡ ᱛᱟᱢᱟ, ᱟᱢᱟᱜ ᱥᱟᱨᱟ ᱥᱮᱸᱜᱮᱞ ᱤᱧ ᱡᱩᱞᱟ᱾ 24 ᱜᱷᱚᱱᱴᱟ, 24 ᱜᱷᱚᱱᱴᱟ᱾ ᱪᱮᱫ ᱤᱧ ᱪᱤᱠᱟᱹᱭᱟ? ᱪᱮᱫ ᱫᱚ ᱵᱟᱝᱟ᱾ ᱱᱚᱣᱟ ᱫᱚ ᱤᱧ ᱪᱮᱫ ᱤᱧ ᱠᱟᱹᱭᱟᱱᱟ? ᱱᱚᱣᱟ ᱫᱚ ᱤᱧ ᱪᱮᱫ ᱤᱧ ᱪᱤᱠᱟᱹ ᱠᱮᱜᱼᱟ? ᱢᱤᱫ ᱫᱷᱟᱨᱮ ᱨᱮ ᱡᱤᱣᱤ ᱡᱩᱨᱤ ᱡᱤᱭᱟᱹᱲᱤ ᱟᱨ ᱢᱤᱫ ᱫᱷᱟᱨᱮ 24 ᱜᱷᱚᱱᱴᱟ, 24 ᱜᱷᱚᱱᱴᱟ ᱵᱷᱤᱛᱤᱨ ᱨᱮ ᱞᱟᱹᱭ ᱨᱩᱣᱟᱹᱲᱟᱹᱧ ᱢᱮ ᱪᱮᱫ ᱛᱟᱢ ᱰᱤᱥᱤᱥᱚᱱ, ᱟᱨ ᱵᱟᱝᱠᱷᱟᱱ ᱟᱢᱟᱜ ᱚᱲᱟᱜ ᱪᱟᱣᱞᱮ ᱴᱩᱠᱩᱡ ᱨᱮ ᱵᱤᱱᱛᱤ ᱠᱚ ᱜᱟᱱᱟᱜᱟ, ᱪᱩᱞᱦᱟᱹ ᱥᱮᱸᱜᱮᱞ ᱤᱧ ᱤᱬᱤᱡᱟ, ᱟᱢᱟᱜ ᱥᱟᱨᱟ ᱥᱮᱸᱜᱮᱞ ᱡᱩᱞᱩᱜᱼᱟ᱾ 24 ᱜᱷᱚᱱᱴᱟ, 24 ᱜᱷᱚᱱᱴᱟ᱾ ᱡᱤᱭᱟᱹᱲᱤ, ᱟᱢᱟᱜ ᱠᱟᱛᱷᱟ ᱵᱟᱝ ᱟᱸᱡᱚᱢ ᱠᱟᱛᱮ ᱛᱮᱦᱮᱧ ᱤᱧ ᱯᱟᱹᱣᱨᱟᱹᱧ ᱧᱩ ᱠᱮᱜᱼᱟ᱾ ᱨᱟᱹᱜᱤᱭᱟᱹᱧ ᱢᱮ ᱡᱤᱭᱟᱹᱲᱤ, ᱟᱹᱲᱤᱥᱟᱹᱧ ᱢᱮ, ᱫᱟᱲᱮᱭᱟᱜ ᱠᱷᱟᱱᱮᱢ ᱢᱤᱫ ᱡᱮᱠᱷᱟ ᱫᱚ ᱤᱠᱟᱹ ᱠᱟᱹᱧ ᱢᱮ, ᱤᱠᱟᱹ ᱠᱟᱹᱧ ᱢᱮ, ᱤᱠᱟᱹ ᱠᱟᱹᱧ ᱢᱮ᱾